ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱵᱷᱚᱜᱽᱱᱟᱰᱤᱦᱤ ᱥᱤᱫᱩ ᱠᱟᱹᱱᱦᱩ ᱥᱮᱢᱤᱱᱟᱨ ᱦᱚᱞ ᱨᱮ ᱫᱮᱣᱜᱷᱚᱨ ᱮᱭᱟᱨᱯᱳᱨᱴ ᱥᱤᱫᱩ ᱠᱟᱹᱱᱦᱩ ᱢᱩᱨᱢᱩ ᱧᱩᱛᱩᱢ ᱛᱮ ᱫᱚᱦᱚᱭ ᱫᱟᱹᱵᱤ ᱛᱮ ᱪᱮᱛᱟᱱ ᱛᱷᱚᱠ ᱨᱮᱱᱟᱜ ᱜᱟᱞᱢᱟᱨᱟᱣ ᱦᱩᱭ ᱮᱱᱟ᱾ ᱩᱲᱤᱥᱥᱟ ᱨᱮᱱᱟᱜ ᱢᱚᱭᱩᱨᱵᱷᱚᱸᱡᱽ ᱡᱮᱞᱟ ᱩᱫᱽᱲᱟ ᱵᱞᱚᱠ ᱨᱮᱱᱟᱜ ᱥᱤᱨᱤᱯᱩᱨ ᱟᱛᱳ ᱡᱟᱦᱮᱨ ᱛᱷᱟᱱ ᱨᱮᱱᱟᱜ ᱟᱱᱟᱴ ᱥᱚᱞᱦᱮᱭᱮᱱᱟ ᱢᱮᱱᱛᱮ ᱵᱟᱰᱟᱭ ᱟᱠᱟᱱᱟ᱾ ᱞᱚᱠᱰᱟᱣᱩᱱ ᱦᱟᱞᱚᱛ ᱨᱮ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱠᱚ ᱚᱠᱟ ᱦᱟᱞᱚᱛ ᱨᱮ ᱢᱮᱱᱟᱜ ᱠᱚᱣᱟ? ᱫᱮᱣᱜᱷᱚᱨ ᱮᱭᱟᱨᱯᱳᱨᱴ ᱚᱢᱚᱨ ᱥᱤᱫᱩ ᱠᱟᱹᱱᱦᱩ ᱢᱩᱨᱢᱩ ᱧᱩᱛᱩᱢ ᱛᱮ ᱦᱩᱭ ᱚᱪᱚᱭ ᱞᱟᱹᱜᱤᱫ ᱡᱳᱨ ᱠᱟᱹᱢᱤ ᱦᱚᱨᱟ ᱥᱟᱵ ᱟᱠᱟᱱᱟ ᱡᱷᱟᱲᱠᱷᱚᱸᱰ ᱯᱚᱱᱚᱛ ᱨᱮ᱾ ᱯᱚᱥᱪᱤᱢ ᱵᱚᱝᱜᱚ ᱥᱚᱨᱠᱟᱨᱟᱜ ᱫᱩᱣᱟᱨᱮ ᱥᱚᱨᱠᱟᱨ ᱯᱨᱚᱠᱚᱞᱯᱚ ᱥᱟᱹᱜᱩᱱ ᱥᱟᱹᱨᱤ ᱨᱮ ᱥᱟᱱᱛᱟᱞ ᱨᱩᱥᱤᱠᱟ ᱜᱟᱭᱱᱟᱦᱟ ᱠᱚ᱾ ᱪᱟᱞᱟᱣᱮᱱ 1 ᱥᱮᱯᱴᱮᱢᱵᱚᱨ 2021 ᱢᱟᱹᱦᱤᱛ ᱦᱤᱞᱳᱜ ᱡᱷᱟᱲᱠᱷᱚᱸᱰ ᱯᱚᱱᱚᱛ ᱨᱮᱱᱟᱜ ᱵᱷᱚᱜᱽᱱᱟᱰᱤ ᱥᱤᱫᱩ ᱠᱟᱹᱱᱦᱩ ᱢᱩᱨᱢᱩ ᱥᱮᱢᱤᱱᱟᱨ ᱦᱚᱞ ᱨᱮ ᱞᱟᱥᱮᱨ ᱦᱟᱛᱟᱝᱟᱱ ᱠᱚ ᱫᱩᱯᱲᱩᱵ ᱦᱩᱭ ᱮᱱᱟ᱾ ᱱᱚᱣᱟ ᱫᱩᱯᱲᱩᱵ ᱨᱮ ᱜᱟᱯᱟᱞᱢᱟᱨᱟᱣ ᱜᱚᱴᱟᱭᱮᱱᱟ ᱫᱮᱣᱜᱷᱚᱨ ᱮᱭᱟᱨᱯᱳᱨᱴ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱫᱚᱦᱚᱭ ᱨᱮᱱᱟᱜ, SPT CNT act, ᱯᱮᱥᱟ ᱠᱟᱹᱱᱩᱱ ᱤᱫᱤ ᱠᱟᱛᱮ᱾ ᱥᱩᱨᱮᱱᱫᱨᱚ ᱴᱩᱰᱩ ᱢᱩᱞ ᱜᱟᱞᱚᱪᱤᱭᱟᱹ ᱞᱮᱠᱟᱛᱮ ᱛᱟᱦᱮᱸ ᱠᱟᱱᱟᱭ᱾ ᱜᱟᱹᱦᱤᱨ ᱟᱨ ᱠᱷᱟᱹᱱᱫᱟᱹᱨᱤ ᱛᱮ ᱜᱟᱞᱚᱪ ᱮ ᱫᱚᱦᱚ ᱠᱮᱫᱟᱭ᱾ ᱵᱤᱨ ᱥᱚᱦᱤᱫ ᱚᱢᱚᱨ ᱥᱤᱫᱩ ᱠᱟᱹᱱᱦᱩ ᱢᱩᱨᱢᱩ ᱛᱟᱹᱠᱤᱱᱟᱜ ᱢᱟᱭᱟᱢ ᱛᱮ ᱜᱟᱵᱟᱣ ᱟᱠᱟᱱ ᱚᱛ ᱦᱟᱥᱟ ᱪᱮᱛᱟᱱ ᱦᱟᱞᱮ ᱵᱮᱱᱟᱣ ᱟᱠᱟᱱ ᱫᱮᱣᱜᱷᱚᱨ ᱮᱭᱟᱨᱯᱳᱨᱴ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱛᱮ ᱪᱷᱟᱹᱴᱭᱟᱹᱨ ᱥᱚᱫᱚᱨ ᱵᱟᱝ ᱦᱩᱭ ᱞᱮᱱᱠᱷᱟᱱ ᱱᱟᱣᱟ ᱠᱟᱨᱛᱮ ᱦᱩᱞᱥᱟᱹᱭ ᱦᱩᱭᱩᱜ ᱢᱮᱱᱛᱮ ᱠᱚ ᱞᱟᱹᱭ ᱥᱚᱫᱚᱨ ᱠᱮᱫᱟ᱾ ᱮᱠᱮᱱ ᱤᱱᱟᱹ ᱥᱩᱢᱩᱝ ᱢᱚᱛᱚ ᱫᱚ ᱵᱟᱝ, ᱟᱹᱫᱤᱵᱟᱹᱥᱤ ᱠᱚᱨᱮᱱ ᱦᱩᱞᱜᱟᱹᱨᱤᱭᱟᱹ ᱟᱨ ᱧᱩᱢᱟᱱ ᱠᱚᱣᱟᱜ ᱡᱟᱭᱜᱟ ᱟᱨ ᱩᱱᱠᱩ ᱨᱮᱱ ᱵᱚᱝᱥᱚᱫᱷᱚᱨ ᱠᱚ ᱞᱟᱹᱜᱤᱫ ᱠᱟᱹᱢᱤ ᱦᱚᱨᱟ ᱞᱟᱦᱟ ᱤᱫᱤ ᱦᱩᱭᱩᱜᱼᱟ᱾ ᱚᱱᱟ ᱫᱩᱯᱲᱩᱵ ᱨᱮ ᱞᱟᱥᱮᱨ ᱦᱟᱛᱟᱝᱟᱱ ᱠᱚ ᱥᱮᱴᱮᱨ ᱞᱮᱱᱟ ᱯᱨᱮᱢᱪᱟᱸᱫᱽ ᱢᱩᱨᱢᱩ, ᱱᱚᱨᱮᱥ ᱢᱩᱨᱢᱩ, ᱢᱟᱨᱮ ᱵᱤᱫᱷᱟᱭᱚᱠ ᱢᱚᱝᱜᱚᱞ ᱥᱤᱝᱦᱚ, ᱯᱚᱱᱰᱤᱛ ᱨᱚᱜᱷᱩᱱᱟᱛᱷ ᱢᱩᱨᱢᱩ ᱵᱚᱝᱥᱚᱫᱷᱚᱨ ᱵᱷᱤᱢ ᱳᱣᱟᱨ ᱢᱩᱨᱢᱩ, ᱮᱞ.ᱮᱢ ᱳᱨᱟᱣ, ᱥᱩᱨᱮᱱᱫᱨᱚ ᱴᱩᱰᱩ ᱮᱢᱟᱱ ᱠᱚ᱾ ᱥᱮ ᱱᱚᱣᱟ ᱪᱷᱮᱛᱨᱚ ᱨᱮ ᱚᱠᱚᱭ ᱫᱚ ᱥᱚᱢᱟᱡᱽ ᱯᱨᱚᱛᱤ ᱛᱮ ᱨᱮᱸᱜᱮᱡ ᱢᱮᱱᱟᱜ ᱛᱮᱛᱟᱝ ᱢᱮᱱᱟᱜ, ᱚᱱᱠᱟᱱ ᱦᱚᱲ ᱱᱚᱰᱮ ᱯᱮ ᱥᱮᱴᱮᱨ ᱟᱠᱟᱱ, ᱟᱯᱮ ᱠᱚ ᱤᱧ ᱥᱮᱫ ᱠᱷᱚᱱ, ᱤᱧᱟᱹᱜ ᱵᱷᱤᱛᱨᱤ ᱢᱚᱱ ᱠᱷᱚᱱ ᱟᱭᱢᱟ ᱟᱭᱢᱟ ᱡᱚᱦᱟᱨ ᱟᱨ ᱥᱟᱨᱦᱟᱣ ᱯᱮ, ᱡᱮ ᱟᱯᱮ ᱱᱚᱰᱮ ᱫᱟᱢᱟᱱ ᱥᱚᱢᱚᱭ ᱯᱮ ᱮᱢ ᱠᱮᱫᱟ᱾ ᱤᱧ ᱫᱚ ᱤᱱᱟᱹᱜᱤᱧ ᱨᱚᱲᱟ, ᱟᱨ ᱯᱟᱴᱟᱞ ᱡᱮ ᱢᱮᱱ ᱠᱟᱱ ᱠᱷᱟᱱ ᱢᱤᱫ ᱵᱟᱨ ᱠᱟᱛᱷᱟ ᱞᱟᱹᱜᱤᱫ ᱫᱚ ᱱᱚᱣᱟ ᱢᱤᱫ ᱵᱟᱨ ᱠᱟᱛᱷᱟᱧ ᱨᱚᱲ ᱜᱮᱭᱟ᱾ ᱤᱱᱟᱹᱧ ᱨᱚᱲᱟ, ᱟᱵᱚ ᱛᱮᱦᱮᱧᱟᱜ ᱚᱠᱟ ᱫᱩᱨᱫᱚᱥᱟ ᱠᱚ ᱪᱷᱮᱛᱨᱚ ᱨᱮ ᱢᱮᱱᱟᱜᱼᱟ, ᱚᱠᱟ ᱟᱵᱚ ᱟᱹᱫᱤᱵᱟᱹᱥᱤ ᱠᱚᱣᱟᱜ ᱚᱠᱟ ᱥᱛᱷᱤᱛᱤ ᱢᱮᱱᱟᱜᱼᱟ, ᱤᱧᱟᱹᱜ ᱱᱚᱡᱚᱨᱤᱭᱟ ᱛᱮ ᱚᱱᱟ ᱫᱚ ᱠᱟᱹᱦᱤ ᱱᱟ ᱠᱟᱹᱦᱤ ᱚᱱᱟ ᱨᱮᱱᱟᱜ ᱢᱩᱞ ᱠᱟᱨᱚᱱ ᱫᱚ ᱠᱟᱱᱟ ᱟᱵᱚᱣᱟᱜ ᱥᱚᱝᱜᱚᱴᱷᱤᱛ ᱵᱤᱠᱷᱨᱟᱣ ᱠᱟᱱᱟ᱾ ᱟᱵᱚ ᱵᱚᱱ ᱪᱷᱤᱛᱤᱨ ᱵᱤᱛᱤᱨ ᱪᱟᱵᱟ ᱠᱮᱫᱟ᱾ ᱟᱨ ᱚᱱᱟ ᱨᱮᱱᱟᱜ ᱪᱷᱤᱛᱤᱨ ᱵᱤᱛᱤᱨ ᱨᱮᱱᱟᱜ ᱠᱟᱨᱚᱱ, ᱢᱩᱠᱷᱭᱚ ᱠᱟᱨᱚᱱ ᱫᱚ ᱵᱟᱨᱭᱟ ᱜᱮ ᱧᱮᱞ ᱧᱟᱢᱚᱜᱼᱟ᱾ ᱮᱠ ᱢᱤᱫᱴᱮᱱ ᱯᱚᱞᱤᱴᱤᱠᱥ, ᱫᱩᱥᱨᱤ ᱢᱤᱫᱴᱮᱱ ᱟᱵᱚᱣᱟᱜ ᱠᱟᱞᱪᱟᱨ ᱵᱟᱹᱱᱩᱜᱼᱟ᱾ ᱪᱮᱫᱟᱜ ᱡᱮ ᱱᱤᱛ ᱮᱢ ᱧᱮᱞ ᱠᱷᱟᱱ ᱟᱜᱟᱨ ᱥᱤᱫᱩ ᱠᱟᱹᱱᱦᱩᱣᱟᱜ ᱦᱟᱥᱟ ᱨᱮ ᱤᱧ ᱧᱟᱢᱮᱫ ᱠᱟᱱᱟ, ᱥᱤᱫᱩ ᱠᱟᱹᱱᱦᱩᱣᱟᱜ ᱫᱷᱟᱹᱨᱛᱤ ᱨᱮ ᱧᱟᱢᱮᱫ ᱠᱟᱱᱟ, ᱩᱱᱤᱭᱟᱜ ᱦᱟᱥᱟ ᱨᱮ ᱧᱟᱢᱮᱫ ᱠᱟᱱᱟ, ᱟᱛᱳ ᱨᱮ ᱢᱮᱱᱟᱹᱧᱟ, ᱞᱮᱠᱤᱱ ᱚᱱᱠᱟ ᱱᱚᱰᱮ ᱠᱚ ᱦᱩᱞ ᱚᱠᱟ ᱱᱟᱢᱟᱢ ᱞᱮᱱᱟ, ᱩᱱ ᱡᱚᱠᱷᱚᱱ ᱦᱩᱞ ᱨᱮᱱᱟᱜ ᱦᱚᱸ ᱥᱨᱮᱭ ᱫᱚ ᱛᱟᱦᱮᱸ ᱠᱟᱱᱟ ᱥᱚᱝᱜᱚᱴᱷᱚᱱ᱾ ᱩᱱ ᱡᱚᱠᱷᱚᱱ ᱟᱹᱰᱤ ᱠᱮᱴᱮᱡ ᱡᱚᱵᱚᱨᱡᱚᱥᱛ ᱥᱚᱝᱜᱚᱴᱷᱚᱱ ᱛᱟᱦᱮᱸ ᱠᱟᱱᱟ ᱦᱚᱲ ᱛᱟᱞᱟ ᱨᱮ, ᱟᱵᱚ ᱟᱹᱫᱤᱵᱟᱹᱥᱤ ᱛᱟᱞᱟ ᱨᱮ ᱛᱤᱱᱟᱹᱜ ᱜᱮ ᱡᱟᱹᱛ ᱠᱚ ᱱᱚᱣᱟ ᱠᱚ ᱛᱟᱦᱮᱸ ᱠᱟᱱᱟ, ᱩᱱᱠᱩ ᱟᱠᱚᱣᱟᱜ ᱥᱚᱝᱜᱚᱴᱷᱚᱱ ᱟᱹᱰᱤ ᱡᱚᱵᱚᱨᱡᱚᱥᱛ᱾ ᱥᱚᱝᱜᱚᱴᱷᱚᱱ ᱚᱠᱟ ᱞᱮᱠᱟ ᱛᱟᱦᱮᱸ ᱠᱟᱱᱟ? ᱮᱠᱮᱱ ᱨᱚᱲ ᱛᱮ ᱥᱚᱝᱜᱚᱴᱷᱚᱱ ᱫᱚ ᱵᱟᱝ᱾ ᱥᱚᱝᱜᱚᱴᱷᱚᱱ ᱫᱚ ᱠᱟᱱᱟ ᱵᱟᱝ, ᱩᱱᱠᱩ ᱟᱠᱚᱣᱟᱜ ᱚᱠᱟ ᱨᱤᱛᱤ ᱨᱮᱣᱟᱡᱽ, ᱚᱠᱟ ᱯᱚᱨᱚᱢᱯᱚᱨᱟ, ᱚᱠᱟ ᱫᱷᱟᱨᱢᱤᱠ, ᱱᱚᱣᱟ ᱠᱟᱹᱢᱤ ᱥᱚᱝᱜᱚᱴᱷᱚᱱ ᱫᱚ ᱠᱟᱱᱟ᱾ ᱟᱢ ᱢᱮᱱᱟ ᱤᱧ ᱫᱚ ᱦᱟᱱᱟ ᱫᱷᱚᱨᱚᱢ, ᱤᱧ ᱫᱚ ᱱᱚᱣᱟ ᱫᱷᱚᱨᱚᱢ, ᱱᱚᱣᱟ ᱫᱷᱚᱨᱚᱢ᱾ ᱟᱨᱮ ᱢᱤᱫᱴᱮᱱ ᱯᱩᱨᱩᱵ ᱥᱮᱫ ᱥᱟᱢᱟᱝ, ᱢᱤᱫᱴᱮᱱ ᱯᱚᱪᱷᱤᱢ ᱥᱮᱫ ᱥᱟᱢᱟᱝ, ᱢᱤᱫᱴᱮᱱ ᱫᱚᱠᱠᱷᱤᱱ ᱥᱮᱫ ᱥᱟᱢᱟᱝ, ᱢᱤᱫᱴᱮᱱ ᱥᱚᱝᱜᱚᱴᱷᱚᱱ ᱫᱚ ᱥᱚᱢᱵᱷᱚᱵ ᱵᱟᱹᱱᱩᱜᱼᱟ᱾ ᱚᱱᱟ ᱫᱚ ᱪᱤᱛᱟᱹᱨ ᱨᱮ ᱟᱸᱡᱚᱢ ᱢᱚᱡᱽ ᱟᱹᱭᱠᱟᱹᱜᱼᱟ, ᱨᱚᱲ ᱨᱮ ᱢᱚᱡᱽ ᱟᱹᱭᱠᱟᱹᱜᱼᱟ, ᱥᱮᱨᱮᱧ ᱨᱮ ᱟᱸᱡᱚᱢ ᱢᱚᱡᱽ ᱟᱹᱭᱠᱟᱹᱜᱼᱟ, ᱞᱮᱠᱤᱱ ᱟᱜᱟᱨ ᱫᱷᱟᱨᱟᱛᱚᱞ ᱨᱮ ᱧᱮᱞ ᱠᱷᱟᱱ ᱫᱚ ᱥᱚᱢᱵᱷᱚᱵ ᱵᱟᱹᱱᱩᱜᱼᱟ᱾ ᱤᱢᱯᱚᱥᱤᱵᱚᱞ ᱜᱮᱭᱟ᱾ ᱯᱚᱪᱷᱤᱢ ᱨᱮ ᱪᱟᱸᱫᱚ ᱨᱟᱠᱟᱵᱚᱜ ᱨᱮᱦᱚᱸ ᱵᱟᱭ ᱠᱟᱛᱷᱟ ᱦᱩᱭᱩᱜᱼᱟ᱾ ᱚᱸᱰᱮ ᱜᱚᱴᱟᱭ ᱠᱟᱱ ᱫᱷᱚᱨᱚᱢ ᱥᱚᱝᱥᱠᱨᱤᱛᱤ ᱨᱮ ᱵᱚᱫᱚᱞ ᱠᱟᱜ ᱠᱟᱱᱟ, ᱥᱚᱝᱜᱚᱴᱷᱚᱱ ᱵᱮᱱᱟᱣᱟ᱾ ᱱᱚᱣᱟ ᱫᱚ ᱤᱧᱟᱹᱜ ᱱᱤᱡᱮ ᱯᱟᱨᱥᱚᱱᱟᱞ ᱢᱮᱱᱟᱜᱼᱟ, ᱠᱳᱭ ᱫᱚ ᱵᱟᱹᱧ ᱠᱚᱢ ᱜᱮ ᱱᱚᱝᱠᱟ ᱠᱟᱱᱟ, ᱱᱤᱛ ᱥᱮ ᱵᱟᱹᱧ ᱞᱟᱹᱭ ᱠᱟᱱᱟ᱾ ᱞᱮᱠᱤᱱ ᱤᱧᱟᱹᱜ ᱚᱠᱟ ᱥᱴᱟᱰᱤ ᱧᱮᱞ ᱠᱮᱫᱟ᱾ ᱟᱨ ᱯᱚᱞᱤᱴᱤᱠᱥ ᱫᱚ ᱪᱤᱠᱟᱹᱛᱮ? ᱟᱨᱮ, ᱯᱚᱞᱤᱴᱤᱠᱥ ᱫᱚ ᱢᱤᱫᱴᱮᱡ ᱡᱟᱹᱛᱤ ᱨᱮᱱᱟᱜ ᱫᱚ ᱵᱟᱝ ᱠᱟᱱᱟ᱾ ᱨᱟᱡᱽᱱᱤᱛᱤᱠ ᱟᱠᱷᱲᱟ ᱫᱚ ᱢᱤᱫᱴᱮᱡ ᱡᱟᱹᱛᱤ ᱨᱮᱱᱟᱜ ᱫᱚ ᱵᱟᱝ ᱠᱟᱱᱟ᱾ ᱩᱱᱠᱩ ᱛᱟᱢᱟᱢ ᱡᱟᱹᱛᱤ ᱠᱚ ᱚᱱᱟ ᱨᱟᱡᱽᱱᱤᱛᱤᱠ ᱟᱠᱷᱲᱟ ᱨᱮ ᱢᱮᱱᱟᱜ ᱠᱚᱣᱟ᱾ ᱚᱠᱚᱭ ᱫᱚ ᱟᱵᱚᱣᱟᱜ ᱥᱚᱢᱟᱡᱽ ᱠᱚ ᱵᱮᱯᱟᱨ ᱫᱟ, ᱚᱠᱚᱭ ᱫᱚ ᱟᱵᱚᱣᱟᱜ ᱛᱤᱱ ᱡᱚᱢᱤᱱ ᱦᱟᱥᱟ ᱡᱚᱢᱤᱱ ᱠᱚ ᱨᱮᱡ ᱠᱟᱱᱟ, ᱩᱱᱤ ᱦᱚᱸ ᱟᱵᱚᱣᱟᱜ ᱯᱟᱨᱴᱤ ᱨᱮ ᱢᱮᱱᱟᱭᱟ, ᱩᱱᱤ ᱦᱚᱸ ᱟᱵᱚᱣᱟᱜ ᱨᱟᱡᱽᱱᱤᱛᱤᱠ ᱟᱠᱷᱲᱟ ᱨᱮ ᱢᱮᱱᱟᱭᱟ᱾ ᱟᱫᱚ ᱚᱠᱚᱭ ᱨᱟᱡᱽᱱᱤᱛᱤ ᱯᱟᱨᱴᱤ ᱡᱤᱱᱫᱟᱵᱟᱫ ᱟᱭ ᱠᱟᱱᱟ, ᱚᱠᱚᱭ ᱡᱤᱱᱫᱟᱵᱟᱫ ᱟᱭ ᱠᱟᱱᱟ, ᱡᱷᱟᱱᱰᱟ ᱠᱚ ᱟᱭ ᱠᱟᱱᱟ, ᱴᱟᱢᱟᱠ ᱨᱩ ᱟᱭ ᱠᱟᱱᱟ, ᱟᱫᱚ ᱩᱱᱤ ᱟᱢᱮ ᱜᱚᱲᱚ ᱠᱟᱫᱟ, ᱩᱱᱤ ᱜᱚᱲᱚ ᱟᱭ ᱠᱟᱱᱟ᱾ ᱩᱱᱤᱭᱟᱜ ᱫᱚ ᱵᱷᱳᱴ ᱛᱟᱭᱟ᱾ ᱚᱱᱟᱛᱮ ᱨᱟᱡᱽᱱᱤᱛᱤᱠ ᱯᱟᱨᱴᱤ ᱫᱚ ᱜᱩᱞᱟᱢ ᱜᱮᱭᱟ᱾ ᱨᱟᱡᱽᱱᱤᱛᱤᱠ ᱯᱟᱨᱴᱤ ᱱᱚᱡᱚᱨ ᱨᱮᱫᱚ ᱠᱳᱭ ᱟᱹᱫᱤᱵᱟᱹᱥᱤ, ᱜᱮᱨ ᱟᱹᱫᱤᱵᱟᱹᱥᱤ ᱠᱳᱭ ᱢᱚᱛᱞᱚᱵ ᱱᱟᱦᱤ, ᱩᱱᱤ ᱥᱤᱨᱯ ᱟᱯᱱᱟ ᱠᱩᱨᱥᱤ ᱠᱟ ᱢᱚᱛᱞᱚᱵ ᱱᱟᱦᱤ᱾ ᱦᱮᱸ, ᱨᱟᱡᱽᱱᱤᱛᱤᱠ ᱡᱟᱹᱨᱩᱨᱤ ᱜᱮᱭᱟ᱾ ᱨᱟᱡᱽᱱᱤᱛᱤᱠ ᱤᱢᱯᱚᱨᱴᱮᱱᱥ ᱜᱮᱭᱟ, ᱚᱸᱰᱮ ᱚᱱᱟ ᱞᱟᱹᱭ ᱠᱟᱱᱟ᱾ ᱞᱮᱠᱤᱱ ᱨᱟᱡᱽᱱᱤᱛᱤᱠ ᱪᱮᱫᱟᱜ ᱡᱮ ᱟᱵᱚᱣᱟᱜ ᱫᱮᱥ ᱫᱚ ᱯᱨᱚᱡᱟᱛᱚᱱᱛᱨᱚ ᱠᱟᱱᱟ, ᱞᱳᱠᱛᱚᱱᱛᱨᱚ ᱠᱟᱱᱟ᱾ ᱵᱤᱱᱟ ᱨᱟᱡᱽᱱᱤᱛᱤᱠ ᱫᱮᱥ ᱵᱟᱝ ᱠᱟᱱᱟ, ᱚᱱᱟ ᱫᱚ ᱨᱟᱡᱽᱱᱤᱛᱤᱠ ᱡᱟᱹᱨᱩᱨᱤ ᱜᱮᱭᱟ᱾ ᱞᱮᱠᱤᱱ ᱨᱟᱡᱽᱱᱤᱛᱤᱠ ᱡᱟᱹᱨᱩᱨᱤ ᱜᱮᱭᱟ, ᱞᱮᱠᱤᱱ ᱠᱤᱥᱤ ᱥᱚᱢᱟᱡᱽ ᱵᱤᱥᱮᱥ, ᱭᱟᱱᱤ ᱠᱤ ᱟᱵᱚ ᱟᱹᱫᱤᱵᱟᱹᱥᱤ ᱨᱮᱱᱟᱜ ᱵᱚᱱ ᱜᱟᱞᱢᱟᱨᱟᱣ ᱠᱟᱱᱟ᱾ ᱠᱤᱥᱤ ᱥᱚᱢᱟᱡᱽ ᱵᱤᱥᱮᱥ ᱨᱮᱱᱟᱜ ᱵᱤᱠᱟᱥ ᱞᱟᱹᱜᱤᱫ ᱟᱜᱟᱨ ᱠᱟᱛᱷᱟᱢ ᱢᱮᱱᱮᱫ ᱠᱟᱱ ᱠᱷᱟᱱ, ᱵᱷᱟᱨᱚᱛᱤᱭᱚ ᱞᱟᱹᱜᱤᱫ ᱢᱮᱱᱮᱫ ᱠᱟᱱ ᱠᱷᱟᱱ, ᱛᱚ ᱨᱟᱡᱽᱱᱤᱛᱤᱠ ᱟᱠᱷᱲᱟ ᱠᱷᱚᱱ ᱥᱟᱭᱤᱰ ᱠᱟᱛᱮ ᱢᱤᱫᱴᱮᱱ ᱟᱢᱟᱜ ᱟᱞᱟᱜᱽ ᱛᱮ ᱢᱤᱫᱴᱮᱱ ᱟᱠᱷᱲᱟ ᱵᱮᱱᱟᱣ ᱦᱩᱭᱩᱜᱼᱟ᱾ ᱚᱠᱟ ᱫᱚ ᱥᱤᱫᱩ ᱠᱟᱹᱱᱦᱩ ᱛᱟᱹᱠᱤᱱ ᱛᱤᱨᱮ ᱦᱩᱞ ᱠᱤᱱ ᱦᱩᱭ ᱠᱮᱫᱟ, ᱱᱚᱣᱟ ᱫᱚ ᱢᱤᱫ ᱢᱟᱱᱮ ᱛᱟᱦᱮᱸ ᱠᱟᱱᱟ᱾ ᱩᱱ ᱡᱚᱠᱷᱚᱱ ᱫᱚ ᱫᱷᱟᱨᱢᱤᱠ ᱨᱩᱯ ᱛᱮ, ᱥᱟᱝᱥᱠᱨᱤᱛᱤᱠ ᱨᱩᱯ ᱛᱮ, ᱡᱚᱛᱚ ᱨᱩᱯ ᱛᱮᱠᱚ ᱤᱭᱩᱱᱟᱭᱴᱮᱰ ᱠᱚ ᱛᱟᱦᱮᱸ ᱠᱟᱱᱟ, ᱢᱤᱫ ᱥᱮᱫ ᱠᱚ ᱥᱟᱢᱟᱝ ᱠᱟᱱ ᱛᱟᱦᱮᱸ᱾ ᱚᱱᱟ ᱨᱮᱱᱟᱜ ᱫᱮᱱ ᱜᱮ ᱛᱟᱦᱮᱸ ᱠᱟᱱᱟ ᱡᱮ ᱩᱱᱠᱩ ᱩᱱ ᱢᱟᱨᱟᱝ ᱠᱤᱪᱷᱩ ᱠᱚ ᱠᱚ ᱟᱝᱨᱮᱡᱽ ᱥᱟᱶᱛᱮ ᱪᱮ ᱢᱟᱦᱟᱡᱚᱱ ᱥᱟᱶᱛᱮ ᱞᱟᱹᱲᱦᱟᱹᱭ ᱫᱟ, ᱤᱱᱟᱹ ᱫᱚ ᱦᱚᱲ ᱠᱚ ᱯᱟᱞᱟᱭ ᱞᱮᱱᱟ, ᱟᱹᱰᱤ ᱠᱚ ᱯᱟᱞᱟᱭ ᱞᱮᱱᱟ᱾ ᱩᱱ ᱫᱚ ᱩᱱᱟᱹᱜ ᱦᱚᱲ ᱠᱚ ᱛᱟᱦᱮᱸ ᱠᱟᱱᱟ᱾ ᱩᱱᱤ ᱯᱟᱲᱦᱟᱣ ᱞᱮᱠᱟ ᱠᱟᱱᱟ, ᱵᱚᱞᱮ, ᱢᱟ ᱵᱟᱵᱟ ᱰᱤᱜᱽᱨᱤ ᱠᱚ ᱦᱟᱥᱤᱞ ᱠᱟᱫᱟ, ᱰᱤᱜᱽᱨᱤ ᱠᱚ ᱯᱳᱥᱴ ᱵᱚᱱ ᱪᱟᱞᱟᱣ ᱮᱱᱟ, ᱞᱮᱠᱤᱱ ᱱᱤᱛ ᱠᱚ ᱯᱨᱳᱜᱨᱟᱢ ᱠᱚ ᱪᱮᱫᱟᱜ? ᱞᱮᱠᱤᱱ ᱢᱩᱞ ᱟᱫᱷᱟᱨ ᱟᱵᱚ ᱵᱚᱱ ᱯᱮᱭᱟ ᱥᱮ ᱟᱵᱚ ᱵᱚᱱ ᱦᱤᱲᱤᱧ ᱠᱮᱫᱟ, ᱢᱩᱞ ᱟᱫᱷᱟᱨ ᱠᱟᱱᱟ ᱤᱭᱩᱱᱟᱭᱴᱮᱰ, ᱚᱱᱟ ᱠᱚ ᱵᱚᱱ ᱯᱮᱭᱟ ᱥᱮ᱾ ᱚᱱᱟᱛᱮ ᱯᱚᱞᱤᱴᱤᱠᱥ ᱫᱚ ᱡᱚᱨᱩᱨᱤ ᱜᱮᱭᱟ, ᱞᱮᱠᱤᱱ ᱯᱚᱞᱤᱴᱤᱠᱥ ᱛᱮ ᱟᱵᱚ ᱫᱚ ᱩᱞᱴᱟᱹ ᱦᱩᱭ ᱠᱟᱱᱟ᱾ ᱯᱚᱞᱤᱴᱤᱠᱥ ᱫᱚ ᱟᱵᱚ ᱟᱱᱰᱟᱨ ᱨᱮ ᱦᱤᱡᱩᱜ ᱠᱟᱱᱟ᱾ ᱧᱮᱞ ᱚᱱᱛᱮ ᱦᱚᱲ ᱟᱹᱰᱤ ᱜᱚᱴᱟᱝ ᱰᱤᱯᱷᱟᱨᱮᱱᱥ ᱟᱵᱚ ᱵᱟᱵᱚᱱ ᱵᱩᱡᱷᱟᱹᱣ ᱧᱟᱢ ᱠᱟᱫᱟ᱾ राजनीतिक अखड़ा मेरे लिए है, नहीं हम राजनीतिक अखड़ा के लिए। ᱨᱟᱡᱽᱱᱤᱛᱤᱠ ᱯᱟᱨᱴᱤ ᱫᱚ ᱤᱧ ᱞᱟᱹᱜᱤᱫ ᱠᱟᱱᱟ, ᱤᱧ ᱫᱚ ᱵᱟᱝ ᱠᱟᱹᱱᱟᱹᱧ ᱨᱟᱡᱽᱱᱤᱛᱤᱠ ᱯᱟᱨᱴᱤ ᱞᱟᱹᱜᱤᱫ ᱫᱚ᱾ ᱱᱚᱣᱟ ᱵᱩᱡᱷᱟᱹᱣ ᱞᱟᱹᱠᱛᱤ ᱠᱟᱱᱟ᱾ ᱭᱟᱱᱤ ᱠᱤ ᱨᱟᱡᱽᱱᱤᱛᱤᱠ ᱯᱟᱨᱴᱤ ᱠᱚ ᱦᱟᱢᱠᱚ ᱜᱩᱞᱟᱢ ᱵᱟᱱᱟᱱᱟ᱾ ᱩᱱᱤ ᱤᱧ ᱡᱟᱦᱟᱸ ᱞᱮᱠᱟ ᱛᱮᱜᱮ ᱟᱯᱱᱟᱨ ᱟᱱᱰᱟᱨ ᱨᱮ ᱟᱹᱜᱩᱭᱟ, ᱪᱮᱫ ᱞᱮᱠᱟ ᱟᱱᱰᱟᱨ ᱨᱮ ᱟᱹᱜᱩᱭᱟ? ᱭᱟᱱᱤ ᱠᱤ ᱤᱧ ᱡᱮ ᱡᱩᱴᱩᱜᱼᱟ, ᱢᱩᱫᱽᱫᱟ ᱨᱮ ᱡᱩᱴᱩᱜᱼᱟ, ᱤᱧᱟᱹᱜ ᱫᱷᱚᱨᱚᱢ ᱨᱮ ᱡᱩᱴᱩᱜᱼᱟ, ᱤᱧᱟᱹᱜ ᱠᱟᱞᱪᱟᱨ ᱨᱮ ᱡᱩᱴᱩᱜᱼᱟ, ᱤᱧᱟᱹᱜ ᱥᱟᱝᱵᱤᱫᱷᱟᱱᱤᱠ ᱚᱫᱷᱤᱠᱟᱨ ᱚᱱᱟ ᱢᱩᱫᱽᱫᱟ ᱨᱮ ᱡᱩᱴᱩᱜᱼᱟ, ᱢᱩᱴᱩᱜᱼᱟ᱾ ᱟᱨ ᱤᱱᱟᱹ ᱵᱟᱫ ᱨᱟᱡᱽᱱᱤᱛᱤᱠ ᱯᱟᱨᱴᱤ ᱨᱮ ᱫᱟᱵᱟᱣ ᱤᱧ ᱵᱮᱱᱟᱣᱟ, ᱡᱮ ᱠᱤ ᱟᱯ ᱤᱥ ᱵᱤᱱᱫᱩ ᱯᱮ ᱠᱟᱢ ᱠᱟᱨᱛᱮ ᱦᱳ ᱛᱚ ᱴᱷᱤᱠ ᱦᱮ, ᱞᱮᱠᱤᱱ ᱪᱮᱫ ᱟᱵᱚ ᱠᱤᱱᱛᱩ ᱤᱭᱩᱱᱟᱭᱴᱮᱰ ᱵᱤᱪᱷᱟᱣ ᱵᱟᱵᱚᱱ ᱫᱷᱟᱨᱢᱤᱠ ᱨᱩᱯ ᱛᱮ ᱯᱟᱦᱞᱮ ᱜᱮ ᱟᱡ ᱫᱚ ᱠᱟᱥᱟᱢ ᱡᱚᱢ ᱴᱷᱤᱠ ᱠᱟᱱᱟ, ᱚᱱᱛᱮ ᱤᱥ ᱯᱟᱨᱴᱤ ᱥᱮ᱾ ᱩᱱᱤ ᱞᱟᱹᱜᱤᱫ ᱫᱚ ᱥᱚᱢᱟᱡᱽ ᱫᱚ ᱵᱟᱹᱱᱩᱜ ᱤᱢᱯᱚᱨᱴᱮᱱᱴ, ᱩᱱᱤ ᱞᱟᱹᱜᱤᱫ ᱫᱚ ᱤᱢᱯᱚᱨᱴᱮᱱᱴ ᱫᱚ ᱢᱮᱱᱟᱜ ᱛᱟᱢᱟ, ᱚᱠᱚᱭ ᱫᱚ ᱜᱮᱨ ᱟᱨ ᱫᱷᱚᱨᱚᱢ ᱛᱮ ᱵᱚᱱ ᱛᱟᱞ ᱠᱚ ᱨᱟᱠᱷᱛᱟ ᱩᱥᱠᱳ, ᱚᱱᱟ ᱢᱚᱛᱞᱚᱵ ᱢᱮᱱᱟᱜ ᱛᱟᱭᱟ᱾ ᱚᱠᱚᱭ ᱨᱟᱡᱽᱱᱤᱛᱤᱠ ᱥᱮ ᱛᱟᱞᱩᱠ ᱩᱱᱤ ᱫᱚ ᱨᱟᱡᱽᱱᱤᱛᱤᱠ ᱥᱮ᱾ ᱛᱚ ᱨᱟᱡᱽᱱᱤᱛᱤ ᱱᱚᱣᱟ ᱥᱛᱷᱤᱛᱤ ᱟᱵᱚ ᱮᱞᱟᱠᱟ ᱨᱮ ᱢᱤᱫᱴᱮᱱ ᱵᱮᱥ ᱦᱩᱭ ᱠᱟᱱᱟ, ᱟᱞᱮ ᱥᱮᱫ ᱦᱩᱭ ᱠᱟᱱᱟ, ᱟᱯᱮ ᱥᱮᱫ ᱦᱩᱭ ᱠᱟᱱᱟ, ᱥᱮ ᱦᱩᱭ ᱠᱟᱱᱟ᱾ ᱢᱤᱫ ᱵᱟᱨᱭᱟ ᱱᱚᱝᱠᱟ ᱦᱩᱭ ᱠᱟᱱᱟ, ᱢᱤᱫᱴᱮᱱ ᱠᱩᱲᱤ ᱜᱤᱫᱽᱨᱟᱹ ᱨᱮᱯ ᱦᱩᱭ ᱠᱟᱱᱟ, ᱟᱹᱫᱤᱵᱟᱹᱥᱤ ᱠᱩᱲᱤ ᱜᱤᱫᱽᱨᱟᱹ ᱨᱮᱯ ᱦᱩᱭ ᱠᱟᱱᱟ᱾ ᱞᱮᱠᱤᱱ ᱚᱠᱚᱭ ᱨᱮᱯ ᱠᱟᱱᱟ ᱛᱟᱦᱮᱸ ᱠᱟᱱᱟ? ᱢᱩᱥᱞᱟᱹ ᱡᱟᱹᱛ ᱛᱟᱦᱮᱸ ᱠᱟᱱᱟ, ᱥᱟᱯᱷᱟ ᱥᱟᱯᱷᱟ ᱢᱩᱥᱞᱟᱹ ᱡᱟᱹᱛ ᱛᱟᱦᱮᱸ ᱠᱟᱱᱟ᱾ ᱞᱮᱠᱤᱱ ᱟᱵᱚᱨᱮᱱ ᱢᱤᱫᱴᱮᱱ ᱯᱟᱨᱴᱤ, ᱵᱤᱥᱮᱥ ᱯᱟᱨᱴᱤ, ᱩᱱᱤ ᱩᱱᱤᱭᱟᱜ ᱵᱟᱭ ᱵᱤᱨᱳᱫᱷ ᱞᱮᱫᱟ, ᱩᱱᱤᱭᱟᱜ ᱤᱭᱟᱹ ᱨᱮ ᱵᱟᱭ ᱛᱤᱸᱜᱩ ᱞᱮᱱᱟ, ᱟᱹᱫᱤᱵᱟᱹᱥᱤ ᱨᱮ ᱪᱮᱫᱟᱜ ᱡᱮ ᱢᱮᱱᱫᱟ, ᱵᱟᱝ, ᱵᱟᱝ, ᱤᱧ ᱵᱤᱨᱳᱫᱷ ᱞᱮᱠᱷᱟᱱ ᱛᱤᱱᱟᱹᱜ ᱵᱷᱳᱴ ᱵᱮᱝᱠ ᱪᱟᱵᱟᱜ ᱛᱤᱧᱟᱹ᱾ ᱟᱨ ᱟᱵᱚᱨᱮᱱ ᱞᱤᱰᱟᱨ, ᱮᱢᱮᱞᱮ ᱠᱚ ᱪᱷᱚᱲᱤᱭᱮ ᱨᱮ ᱚᱠᱚᱭ ᱡᱟᱨᱟᱛᱟᱨ ᱨᱮ ᱚᱠᱚᱭ ᱫᱤᱱᱟᱹᱢ ᱚᱲᱟᱜ ᱨᱮ ᱪᱟᱞᱟᱣ ᱠᱟᱛᱮ ᱵᱷᱳᱴ ᱮ ᱠᱚᱭ ᱠᱟᱛᱮ ᱚᱱᱟ ᱠᱚᱨᱮ ᱦᱟᱛᱟᱣᱮᱫ ᱠᱟᱱ ᱛᱟᱦᱮᱸᱫ, ᱩᱱᱤ ᱱᱮᱛᱟ ᱦᱚᱸ ᱩᱱᱤ ᱠᱚ ᱵᱚᱞᱮ ᱫᱮᱭᱟ᱾ ᱪᱮᱫᱟᱜ ᱡᱮ ᱯᱟᱨᱴᱤ ᱵᱟᱭ ᱨᱚᱲᱟ᱾ ᱟᱨ ᱯᱟᱨᱴᱤ ᱱᱮᱛᱟ ᱨᱚᱲᱟ ᱡᱮ ᱵᱟᱝ ᱫᱚ ᱵᱷᱳᱴ ᱠᱚ᱾ ᱯᱟᱨᱴᱤ ᱠᱚ ᱡᱤᱱᱫᱟ᱾ ᱱᱚᱣᱟ ᱤᱫᱤ ᱠᱟᱛᱮ ᱦᱩᱭᱩᱜ ᱠᱟᱱᱟ᱾ ᱟᱨ ᱚᱱᱟ ᱫᱚ ᱫᱮᱠ ᱠᱟᱛᱮ ᱛᱮᱦᱮᱧ ᱟᱵᱚ ᱧᱩᱨᱩᱜ ᱠᱟᱱᱟ᱾ ᱵᱚᱞᱮ ᱯᱟᱨᱴᱤ ᱜᱮ ᱪᱟᱸᱫᱚ, ᱯᱟᱨᱴᱤ ᱜᱮ ᱡᱚᱛᱚ, ᱯᱟᱨᱴᱤ ᱜᱮ ᱡᱚᱛᱚ, ᱥᱚᱨᱵᱮ ᱥᱚᱨᱵᱟ ᱡᱚᱛᱚ ᱵᱚᱱ ᱢᱟᱱᱟᱣ ᱪᱟᱵᱟ ᱠᱮᱫᱟ᱾ ᱟᱨᱮ ᱯᱟᱨᱴᱤ ᱫᱚ ᱵᱟᱭ ᱠᱟᱱᱟ, ᱢᱟᱱᱮ ᱥᱚᱢᱟᱡᱽ᱾ ᱵᱟᱹᱧ ᱢᱮᱱᱫᱟ ᱡᱮ ᱱᱚᱣᱟ ᱯᱟᱨᱴᱤ, ᱦᱟᱱᱟ ᱯᱟᱨᱴᱤ ᱵᱟᱹᱲᱤᱡ ᱫᱚ ᱡᱟᱦᱟᱸᱭ ᱵᱟᱹᱧ ᱢᱮᱱᱫᱟ, ᱡᱟᱦᱟᱸ ᱜᱮ᱾ ᱟᱨᱮ ᱨᱟᱡᱽᱱᱤᱛᱤᱠ ᱯᱟᱨᱴᱤ ᱠᱚᱣᱟᱜ ᱫᱚ ᱢᱚᱡᱽᱵᱩᱨᱤ ᱠᱟᱱᱟ᱾ ᱩᱱᱠᱩᱣᱟᱜ ᱢᱚᱡᱽᱵᱩᱨᱤ ᱠᱟᱱᱟ ᱡᱚᱛᱚ ᱡᱟᱹᱛ ᱤᱫᱤ ᱠᱚᱜᱮ᱾ ᱱᱤᱛ ᱟᱜᱟᱨ ᱡᱚᱛᱚ ᱡᱟᱹᱛ ᱞᱟᱹᱭ ᱠᱟᱛᱮ ᱵᱟᱭ ᱪᱟᱞᱟᱜ ᱠᱟᱱᱟ, ᱨᱟᱡᱽᱱᱤᱛᱤᱠ ᱯᱟᱨᱴᱤ ᱠᱚ ᱵᱟᱭ ᱪᱟᱞᱟᱜ ᱠᱟᱱᱟ᱾ ᱠᱷᱟᱥ ᱠᱟᱨ ᱟᱵᱚ ᱮᱞᱟᱠᱟ ᱨᱮ ᱢᱩᱥᱞᱤᱢᱟᱜ ᱵᱷᱳᱴ ᱠᱚ ᱪᱟᱹᱭ, ᱥᱟᱱᱛᱟᱲᱟᱜ ᱵᱷᱳᱴ ᱪᱟᱹᱭ, ᱩᱱᱤ ᱢᱩᱥᱞᱤᱢ ᱞᱮᱠᱟ ᱫᱤᱠᱩ ᱨᱚᱲᱟ᱾ ᱵᱟᱭ ᱨᱚᱲ ᱫᱟᱲᱮᱭᱟᱜᱼᱟ, ᱪᱮᱫᱟᱜ ᱩᱱᱤ ᱵᱷᱳᱴ ᱡᱩᱲᱮ ᱠᱷᱟᱡ ᱵᱟᱭ ᱦᱤᱡᱩᱜᱼᱟ᱾ ᱞᱮᱠᱤᱱ ᱟᱵᱚ ᱱᱚᱣᱟ ᱯᱨᱮᱥᱟᱨ ᱵᱮᱱᱟᱣ ᱦᱩᱭᱩᱜᱼᱟ ᱤᱭᱩᱱᱟᱭᱴᱮᱰ ᱠᱟᱛᱮ, ᱡᱮ ᱩᱱᱠᱩ ᱢᱮᱛᱟ ᱠᱚᱣᱟ ᱡᱮ ᱵᱷᱟᱭᱭᱟ ᱟᱯ ᱦᱟᱢᱟᱨᱮ ᱪᱤᱱᱛᱟ ᱢᱚᱛ ᱠᱟᱨᱤᱭᱮᱜᱟ, ᱭᱟ ᱡᱮ ᱚᱱᱠᱟ ᱦᱩᱭᱩᱜ ᱠᱟᱱ ᱠᱷᱟᱡ ᱴᱷᱤᱠ ᱜᱮᱭᱟ, ᱟᱨ ᱱᱤᱛ ᱵᱷᱟᱭᱭᱟ ᱟᱞᱮ ᱫᱚ ᱛᱟᱦᱮᱸ ᱠᱟᱱᱟ᱾ ᱟᱞᱮ ᱫᱚ ᱚᱠᱚᱭᱟᱜ ᱱᱚᱣᱟ ᱢᱩᱫᱽᱫᱟ ᱨᱮ ᱚᱠᱚᱭ ᱨᱚᱲᱟ, ᱚᱠᱚᱭ ᱟᱞᱮ ᱛᱮᱭᱟᱨᱚᱜᱼᱟ, ᱩᱱᱤ ᱥᱮ ᱦᱟᱹᱱᱤ ᱥᱮ ᱱᱩᱭᱟ᱾ ᱟᱵᱚ ᱪᱮᱫ ᱞᱮ ᱡᱚᱛᱚ ᱠᱚ ᱚᱠᱚᱭ ᱵᱚᱱ ᱞᱟᱦᱟᱣ ᱠᱟᱱᱟ, ᱛᱷᱚᱲᱟ ᱵᱚᱱ ᱟᱹᱠᱤᱞ ᱠᱟᱱᱟ, ᱢᱟᱨᱥᱟᱞ ᱠᱟᱱᱟ, ᱯᱟᱨᱴᱤ ᱵᱚᱱ ᱡᱚᱭᱮᱱ ᱠᱮᱫᱟ, ᱯᱟᱨᱴᱤ ᱨᱮᱱᱟᱜ ᱡᱚᱲᱟᱣ ᱵᱚᱱ ᱠᱮᱫᱟ, ᱢᱚᱛᱞᱚᱵ ᱫᱚ ᱵᱟᱦᱨᱮ ᱨᱮ ᱜᱩᱞᱟᱢ ᱦᱩᱭᱱᱟ, ᱯᱟᱨᱴᱤ ᱪᱮᱫ ᱢᱮᱱᱟ ᱚᱱᱟ ᱜᱮ ᱪᱤᱠᱟᱹᱭᱟ᱾ ᱪᱟᱦᱮ ᱟᱯᱱᱟᱨ ᱨᱮᱱ ᱠᱩᱲᱤ ᱜᱤᱫᱽᱨᱟᱹ ᱩᱱᱤ ᱨᱮᱯᱮ ᱠᱟᱱ, ᱠᱤᱭᱩ ᱱᱟᱦᱤ, ᱵᱟᱞᱟᱛᱠᱟᱨ ᱠᱤᱭᱟ, ᱡᱟᱦᱟᱸ ᱠᱟᱱ ᱜᱮ ᱠᱟᱱ, ᱞᱮᱠᱤᱱ ᱮᱱᱦᱚᱸ ᱵᱟᱹᱧ ᱨᱚᱲᱟ ᱵᱤᱨᱳᱫᱷ ᱨᱮᱫᱚ, ᱪᱮᱫᱟᱜ ᱡᱮ ᱤᱧ ᱨᱮᱱ ᱯᱟᱨᱴᱤ ᱠᱚᱲᱟᱭ ᱢᱮᱱ ᱠᱟᱱᱟ ᱚᱱᱟ᱾ ᱢᱚᱛᱞᱚᱵ ᱚᱱᱟ ᱠᱟᱨᱮ ᱠᱟ ᱢᱚᱛᱞᱚᱵ ᱥᱚᱢᱟᱡᱽ ᱫᱚ ᱠᱷᱟᱛᱚᱢ, ᱱᱤᱞ, ᱡᱤᱨᱳ᱾ ᱯᱟᱨᱴᱤ ᱜᱮ ᱵᱷᱟᱜᱣᱟᱱ ᱱᱟ, ᱯᱟᱨᱴᱤ ᱜᱮ ᱪᱟᱸᱫᱳ ᱱᱟ, ᱯᱟᱨᱴᱤ ᱜᱮ ᱢᱟᱨᱟᱝ ᱵᱩᱨᱩ ᱱᱟ, ᱡᱚᱛᱚ ᱯᱟᱨᱴᱤ ᱜᱮ᱾ ᱛᱚ ᱤᱧ ᱤᱧᱟᱹᱜ ᱢᱮᱱ ᱡᱚᱝ ᱫᱚ ᱠᱟᱱᱟ, ᱚᱱᱟ ᱵᱟᱨᱭᱟ ᱡᱤᱱᱤᱥ ᱟᱵᱚ ᱛᱷᱚᱲᱟ ᱵᱩᱡᱷᱟᱹᱣ ᱦᱩᱭᱩᱜ ᱠᱟᱱᱟ, ᱨᱟᱡᱽᱱᱤᱛᱤᱠ ᱯᱟᱨᱴᱤ ᱫᱚ ᱫᱤᱥᱚᱢ ᱟᱨ ᱨᱟᱡᱽ ᱜᱮ ᱪᱟᱞᱟᱣ ᱦᱩᱭᱩᱜ ᱠᱟᱱᱟ᱾ ᱨᱟᱡᱽᱱᱤᱛᱤᱠ ᱯᱟᱨᱴᱤ ᱫᱚ ᱫᱤᱥᱚᱢ ᱟᱨ ᱨᱟᱡᱽ ᱜᱮ ᱪᱟᱞᱟᱣ ᱦᱩᱭᱩᱜ ᱠᱟᱱᱟ, ᱱᱟ ᱠᱤ ᱥᱚᱢᱟᱡᱽ ᱪᱟᱞᱟᱣ ᱦᱩᱭᱩᱜ ᱠᱟᱱᱟ᱾ ᱨᱟᱡᱽᱱᱤᱛᱤᱠ ᱯᱟᱨᱴᱤ ᱫᱚ ᱤᱧ ᱞᱟᱹᱜᱤᱫ ᱠᱟᱱᱟ, ᱱᱟ ᱤᱧ ᱩᱱᱤ ᱞᱟᱹᱜᱤᱫ ᱠᱟᱱᱟ᱾ ᱩᱱᱤ, ᱭᱟᱱᱤ ᱠᱤ ᱨᱟᱡᱽᱱᱤᱛᱤᱠ ᱯᱟᱨᱴᱤ ᱫᱚ ᱡᱟᱹᱨᱩᱲ ᱟᱭᱟ, ᱤᱧ ᱫᱚ ᱵᱟᱝ ᱩᱱᱤ ᱡᱟᱹᱨᱩᱲ᱾ ᱟᱫᱚ ᱤᱧ ᱜᱮ ᱟᱜᱟᱨ ᱩᱱᱤ ᱫᱟᱹᱲ ᱤᱫᱤᱭᱮ ᱠᱷᱟᱱ ᱞᱟᱦᱟ ᱨᱮᱜᱮ, ᱛᱚ ᱩᱱᱤ ᱵᱷᱟᱹᱜᱤ ᱠᱚ᱾ ᱟᱨ ᱟᱵᱚ ᱞᱟᱹᱜᱤᱫ ᱟᱵᱚ ᱵᱚᱱ ᱫᱟᱹᱲ ᱤᱫᱤ ᱫᱟᱲᱮᱭᱟᱜᱼᱟ᱾ ᱡᱮ ᱚᱱᱛᱚᱨ ᱢᱮ, ᱵᱟᱹᱧ ᱢᱮᱱᱫᱟ ᱤᱧ ᱫᱚ ᱦᱟᱱᱟ ᱵᱤᱨᱩᱫᱷ, ᱩᱱᱤ ᱯᱟᱨᱴᱤ ᱵᱤᱨᱩᱫᱷ᱾ ᱭᱟᱱᱤ ᱠᱤ ᱟᱵᱚ ᱱᱤᱛᱚᱜ ᱫᱚ ᱟᱵᱚ ᱫᱷᱟᱨᱢᱤᱠ ᱨᱩᱯ ᱛᱮ, ᱥᱟᱝᱥᱠᱨᱤᱛᱤᱠ ᱨᱩᱯ ᱛᱮ, ᱚᱠᱟ ᱥᱤᱫᱩ ᱠᱟᱹᱱᱦᱩ ᱴᱟᱭᱤᱢ ᱨᱮ ᱛᱟᱦᱮᱸ ᱠᱟᱱ, ᱚᱱᱟ ᱴᱟᱭᱤᱢ ᱨᱮ ᱚᱠᱟ ᱦᱚᱲ ᱢᱤᱫ ᱢᱚᱛ ᱠᱚ ᱛᱟᱦᱮᱸ ᱠᱟᱱ, ᱢᱤᱫ ᱥᱤᱫᱷᱟᱱᱛ ᱠᱚ ᱛᱟᱦᱮᱸ ᱠᱟᱱ, ᱚᱱᱠᱟ ᱜᱮ ᱱᱤᱛᱚᱜ ᱯᱷᱤᱨ ᱟᱯᱱᱟ ᱥᱚᱢᱟᱡᱽ ᱞᱮᱠᱟᱛᱮ ᱢᱤᱫ ᱢᱚᱛ ᱦᱩᱭᱩᱜ ᱠᱟᱱᱟ᱾ ᱡᱟᱦᱟᱱ ᱯᱟᱨᱴᱤ ᱠᱚ ᱥᱮᱞᱮᱠᱴ, ᱤᱧ ᱦᱚᱸ ᱡᱟᱦᱟᱱ ᱯᱟᱨᱴᱤ ᱨᱮ ᱛᱟᱞᱩᱠᱟ, ᱵᱟᱹᱧ ᱛᱤᱸᱜᱩᱱ ᱠᱟᱱ ᱛᱤᱧᱟᱹ ᱯᱟᱨᱴᱤ, ᱟᱢ ᱦᱚᱸ ᱵᱟᱹᱧ ᱞᱮᱠᱤᱱ ᱡᱟᱵ ᱟᱹᱫᱤᱵᱟᱹᱥᱤ ᱢᱩᱫᱽᱫᱟ ᱦᱩᱭᱩᱜᱼᱟ, ᱚᱫᱷᱤᱠᱟᱨ ᱠᱤ ᱵᱟᱛ ᱦᱳᱜᱟ ᱡᱟᱵ ᱟᱹᱫᱤᱵᱟᱹᱥᱤ ᱠᱤ ᱵᱟᱛ, जब आदिवासी की संस्कृति की बात होगा, जब आदिवासी कल्चर की बात होगा, आदिवासी की परंपरा की बात होगा, आदिवासी की जमीन जायदाद की बात होगा, उन लोग का नहीं क्यों राजनीतिक पार्टी लो, ᱩᱱ ᱡᱚᱠᱷᱚᱱ ᱫᱚ ᱟᱹᱰᱤ ᱴᱷᱤᱠ ᱨᱮ ᱨᱟᱡᱽᱱᱤᱛᱤᱠ ᱯᱟᱨᱴᱤ, ᱱᱚᱣᱟ ᱯᱟᱨᱴᱤ ᱠᱟᱱᱟ, ᱦᱟᱱᱟ ᱯᱟᱨᱴᱤ ᱠᱟᱱᱟ, ᱮᱠᱫᱚᱢ ᱡᱷᱟᱱᱰᱟ, ᱢᱤᱫᱴᱮᱡ ᱡᱷᱟᱱᱰᱟ ᱨᱮ ᱦᱤᱡᱩᱜᱼᱟ, ᱨᱟᱡᱽᱱᱤᱛᱤᱠ ᱯᱟᱨᱴᱤ ᱪᱷᱳᱲ ᱠᱮ ᱫᱩᱥᱨᱟ ᱟᱵᱚ ᱥᱟᱢᱟᱡᱤᱠ ᱡᱷᱟᱱᱰᱟ ᱨᱮ᱾ ᱟᱨ ᱩᱱ ᱡᱚᱠᱷᱚᱱ ᱵᱤᱨᱳᱫᱷ ᱞᱮᱫ ᱠᱟᱱᱟ᱾ ᱡᱮᱭᱥᱮ ᱩᱫᱟᱦᱚᱨᱚᱱ, ᱡᱮᱭᱥᱮ ᱢᱩᱥᱞᱤᱢ, ᱟᱵᱚ ᱮᱞᱟᱠᱟ ᱨᱮ ᱢᱩᱥᱞᱤᱢ ᱠᱚ ᱛᱟᱦᱮᱸ ᱠᱟᱱᱟ᱾ ᱡᱤᱛᱠᱟᱹᱨ! ᱢᱟᱨᱟᱝ ᱵᱩᱨᱩ ᱡᱤᱛᱠᱟᱹᱨ! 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 ᱢᱟᱨᱟᱝ ᱵᱩᱨᱩ ᱡᱤᱛᱠᱟᱹᱨ! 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 ᱡᱟᱦᱮᱨ ᱟᱭᱳ ᱡᱤᱛᱠᱟᱹᱨ! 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 ᱡᱟᱦᱮᱨ ᱟᱭᱳ ᱡᱤᱛᱠᱟᱹᱨ! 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 ᱡᱟᱦᱮᱨ ᱟᱭᱳ ᱡᱤᱛᱠᱟᱹᱨ! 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 ᱥᱟᱨᱱᱟ ᱫᱷᱚᱨᱚᱢ ᱡᱤᱛᱠᱟᱹᱨ! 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 ᱥᱟᱨᱱᱟ ᱫᱷᱚᱨᱚᱢ ᱡᱤᱛᱠᱟᱹᱨ! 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 ᱥᱟᱨᱱᱟ ᱫᱷᱚᱨᱚᱢ ᱡᱤᱛᱠᱟᱹᱨ! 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 ᱯᱮᱥᱟ ᱦᱤᱨᱳ ᱯᱟᱸᱰᱩᱨᱟᱢ ᱫᱟᱫᱟ ᱡᱤᱛᱠᱟᱹᱨ! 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 ᱯᱮᱥᱟ ᱦᱤᱨᱳ ᱯᱟᱸᱰᱩᱨᱟᱢ ᱫᱟᱫᱟ ᱡᱤᱛᱠᱟᱹᱨ! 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 ᱯᱮᱥᱟ ᱦᱤᱨᱳ ᱯᱟᱸᱰᱩᱨᱟᱢ ᱫᱟᱫᱟ ᱡᱤᱛᱠᱟᱹᱨ! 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 ᱡᱟᱭ ᱯᱮᱥᱟ! ᱡᱟᱭ ᱯᱮᱥᱟ! ᱡᱟᱭ ᱯᱮᱥᱟ! ᱡᱟᱭ ᱯᱮᱥᱟ! ᱡᱟᱭ ᱯᱮᱥᱟ! ᱡᱟᱭ ᱯᱮᱥᱟ! ᱦᱟᱱᱮ 2021 ᱥᱟᱞ ᱨᱮᱱᱟᱜ ᱢᱮ ᱪᱟᱸᱫᱳ ᱨᱮ 9 ᱢᱟᱹᱦᱤᱛ ᱥᱤᱨᱤᱯᱩᱨ ᱟᱛᱳ ᱨᱮᱱᱟᱜ ᱡᱟᱦᱮᱨ ᱛᱷᱟᱱ ᱨᱮᱱ ᱵᱚᱸᱜᱟ ᱵᱩᱨᱩ ᱦᱟᱹᱛᱤ ᱥᱟᱫᱚᱢ ᱥᱟᱱᱟᱢ ᱠᱚ ᱞᱮᱵᱫᱟ ᱜᱤᱰᱤ ᱨᱟᱹᱯᱩᱫ ᱞᱟᱯᱟᱞᱩᱸᱰᱟᱹ ᱞᱮᱫ ᱠᱚᱣᱟᱭ ᱯᱟᱥᱮ ᱟᱛᱳ ᱨᱮᱱ ᱪᱷᱟᱹᱛᱤᱠ ᱠᱚ᱾ ᱡᱟᱦᱮᱨ ᱛᱷᱟᱱ ᱨᱮᱱᱟᱜ ᱡᱷᱟᱱᱴᱤ ᱮᱴᱮᱫ ᱥᱟᱱᱟᱢ ᱚᱨ ᱪᱷᱟᱰᱟᱣ ᱠᱟᱛᱮ ᱥᱟᱱᱟᱢ ᱠᱚ ᱨᱟᱹᱯᱩᱫ ᱪᱟᱵᱟ ᱠᱟᱛᱮ ᱥᱮᱸᱜᱮᱞ ᱠᱚ ᱫᱷᱚᱨᱟᱣᱟᱫ ᱛᱟᱦᱮᱱᱟ᱾ ᱚᱱᱟ ᱜᱷᱚᱴᱚᱱᱟ ᱤᱫᱤ ᱠᱟᱛᱮ ᱠᱟᱹᱭᱡᱟᱹ ᱠᱷᱟᱹᱯᱟᱹᱨᱤ ᱦᱩᱭ ᱟᱠᱟᱱᱟ, ᱛᱷᱟᱱᱟ ᱯᱩᱞᱤᱥ ᱦᱩᱭ ᱟᱠᱟᱱᱟ᱾ ᱩᱫᱽᱲᱟ ᱥᱟᱵ ᱠᱟᱞᱮᱠᱴᱚᱨ ᱢᱮᱢᱳᱨᱮᱱᱰᱟᱢ ᱠᱚ ᱪᱟᱞ ᱟᱠᱟᱫᱮᱭᱟ᱾ ᱢᱚᱭᱩᱨᱵᱷᱚᱸᱡᱽ ᱡᱮᱞᱟ ᱰᱟᱦᱟᱨ ᱠᱚ ᱡᱟᱸᱜᱮ ᱟᱠᱟᱫᱟ ᱟᱨ ᱚᱱᱟ ᱠᱚᱨᱮᱱᱟᱜ ᱨᱤᱯᱳᱨᱴ ᱥᱟᱨ ᱥᱟᱹᱜᱩᱱ ᱴᱤᱵᱷᱤ ᱨᱮ ᱩᱪᱷᱟᱹᱱ ᱥᱚᱫᱚᱨ ᱟᱠᱟᱱᱟ᱾ ᱥᱤᱨᱤᱯᱩᱨ ᱟᱛᱳ ᱨᱮᱱ ᱦᱚᱲ ᱜᱷᱚᱴᱚᱱᱟ ᱜᱷᱚᱴᱟᱣ ᱛᱟᱭᱚᱢ ᱥᱤᱧ ᱧᱤᱫᱟᱹ ᱫᱟᱬᱟ ᱵᱟᱲᱟ ᱟᱠᱟᱫᱟ ᱠᱚ ᱱᱤᱥᱛᱟᱨ ᱧᱟᱢ ᱞᱟᱹᱜᱤᱫ᱾ ᱚᱠᱟ ᱫᱤᱱ ᱫᱚ ᱛᱷᱟᱱᱟ, ᱚᱠᱟ ᱫᱤᱱ ᱫᱚ ᱵᱤᱰᱤᱳ ᱚᱯᱷᱤᱥ᱾ ᱟᱠᱟᱭ ᱨᱟᱫᱟᱭ ᱫᱟᱹᱲ ᱟᱠᱟᱫ ᱜᱮ ᱛᱟᱦᱮᱸ ᱠᱟᱱᱟ ᱠᱚ᱾ ᱧᱤᱫᱟᱹ ᱦᱚᱸ ᱵᱷᱟᱵᱽᱱᱟ ᱛᱮ ᱞᱟᱡᱟᱣ ᱛᱮ ᱵᱟᱠᱚ ᱡᱟᱹᱯᱤᱫ ᱫᱟᱲᱮᱭᱟᱜ ᱠᱟᱱ ᱩᱱᱫᱤᱱ ᱫᱷᱟᱹᱨᱤᱡ᱾ ᱱᱮᱥ ᱫᱚ ᱪᱟᱥ ᱟᱵᱟᱫ ᱨᱮᱦᱚᱸ ᱢᱚᱱᱮ ᱵᱟᱝ ᱜᱚᱴᱟᱣ ᱟᱠᱟᱱ ᱛᱟᱠᱚᱣᱟ᱾ ᱟᱹᱰᱤ ᱫᱤᱱ ᱠᱚ ᱱᱮᱦᱚᱨ ᱡᱚᱦᱟᱨ ᱜᱚᱸᱥᱟᱭ ᱟᱠᱟᱱᱟ, ᱢᱮᱱᱠᱷᱟᱱ ᱚᱠᱚᱭ ᱚᱠᱚᱭ ᱦᱚᱸ ᱠᱟᱛᱷᱟ ᱵᱟᱝ ᱠᱚ ᱫᱚᱦᱚ ᱟᱠᱟᱫᱟ᱾ ᱡᱚᱠᱷᱚᱱ ᱰᱟᱦᱟᱨ ᱨᱮ ᱯᱷᱮᱰ ᱠᱟᱛᱮ ᱰᱟᱦᱟᱨ ᱠᱚ ᱵᱚᱱᱫᱚ ᱠᱮᱫᱟ, ᱪᱟᱠᱟ ᱠᱚ ᱡᱟᱢ ᱜᱚᱫ ᱠᱮᱫᱟ, ᱜᱚᱴᱟ ᱢᱚᱭᱩᱨᱵᱷᱚᱸᱡᱽ ᱡᱮᱞᱟ ᱛᱷᱤᱨ ᱛᱷᱟᱨ ᱞᱮᱱᱟ᱾ ᱩᱱ ᱠᱷᱚᱱ ᱜᱮ ᱯᱨᱚᱥᱟᱥᱚᱱ ᱴᱚᱱᱚᱠ ᱱᱚᱲᱟᱣ ᱮᱱᱟ᱾ ᱠᱟᱛᱷᱟ ᱠᱚ ᱮᱢ ᱞᱮᱫᱟ 1 ᱥᱮᱯᱴᱮᱢᱵᱚᱨ 2021 ᱢᱟᱹᱦᱤᱛ ᱦᱤᱞᱳᱜ ᱡᱟᱦᱮᱨ ᱠᱚ ᱧᱟᱢ ᱨᱩᱣᱟᱹᱲ ᱟᱠᱚᱣᱟᱜ ᱠᱷᱟᱱ ᱰᱟᱦᱟᱨ ᱡᱟᱸᱜᱮ ᱨᱟᱠᱟᱵ ᱞᱮᱱᱟ᱾ ᱯᱨᱚᱥᱟᱥᱚᱱ ᱠᱟᱛᱷᱟ ᱠᱚ ᱫᱚᱦᱚ ᱟᱠᱟᱫᱟ᱾ ᱡᱟᱦᱮᱨ ᱞᱟᱹᱜᱤᱫ ᱴᱷᱟᱭ ᱠᱚ ᱥᱚᱝ ᱦᱚᱴᱚ ᱟᱠᱟᱫ ᱠᱚᱣᱟ ᱯᱨᱚᱥᱟᱥᱚᱱ ᱦᱮᱡ ᱠᱟᱛᱮ᱾ 1 ᱥᱮᱯᱴᱮᱢᱵᱚᱨ 2021 ᱢᱟᱹᱦᱤᱛ ᱦᱤᱞᱳᱜ, 2 ᱥᱮᱯᱴᱮᱢᱵᱚᱨ 2021 ᱢᱟᱹᱦᱤᱛ ᱟᱛᱳ ᱦᱚᱲ ᱟᱠᱚᱣᱟᱜ ᱡᱟᱦᱮᱨ ᱮᱴᱮᱫ ᱠᱮᱫ ᱛᱟᱠᱚᱣᱟ᱾ ᱡᱟᱦᱮᱨ ᱧᱟᱢ ᱨᱩᱣᱟᱹᱲ ᱠᱟᱛᱮ ᱪᱮᱫ ᱠᱚ ᱟᱹᱭᱠᱟᱹᱣ ᱟᱠᱟᱫᱟ, ᱚᱱᱟᱜᱮ ᱠᱟᱹᱴᱤᱡ ᱵᱚᱱ ᱧᱮᱞ ᱟᱸᱡᱚᱢ ᱜᱚᱫ ᱞᱮᱜᱮ᱾ ᱢᱚᱭᱩᱨᱵᱷᱚᱸᱡᱽ ᱨᱮᱱᱟᱜ ᱩᱫᱽᱲᱟ ᱥᱤᱨᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱹᱵᱤᱱᱟᱜ ᱧᱩᱛᱩᱢ ᱠᱟᱹᱴᱤᱡ ᱵᱤᱱ ᱞᱟᱹᱭᱟ? ᱟᱹᱞᱤᱧᱟᱜ ᱧᱩᱛᱩᱢ ᱫᱚ ᱫᱷᱟᱹᱱᱤ ᱴᱩᱰᱩ᱾ ᱟᱹᱵᱤᱱ ᱫᱚ ᱦᱟᱸᱜ ᱚᱠᱟ ᱨᱮᱱ ᱠᱟᱱᱟ ᱵᱤᱱ? ᱱᱚᱣᱟ ᱥᱤᱨᱯᱩᱨ ᱜᱨᱟᱢ ᱨᱮ᱾ ᱥᱤᱨᱯᱩᱨ ᱟᱹᱛᱩ ᱨᱮᱱ, ᱦᱮᱸ ᱪᱮ? ᱦᱳᱭ᱾ ᱟᱨ ᱛᱮᱦᱮᱧ ᱱᱚᱜᱼᱚᱭ ᱡᱮ ᱥᱤᱨᱤᱯᱩᱨ ᱟᱹᱛᱩ ᱨᱮ ᱡᱟᱦᱟᱸ ᱡᱟᱦᱮᱨ ᱜᱟᱲ ᱤᱫᱤ ᱠᱟᱛᱮ ᱵᱮᱱᱟᱣ ᱞᱮᱱᱟ, ᱟᱨ ᱚᱱᱟ ᱤᱫᱤ ᱠᱟᱛᱮ ᱛᱮᱦᱮᱧ ᱡᱮ ᱱᱚᱣᱟ ᱡᱟᱭᱜᱟ ᱨᱮᱯᱮ ᱦᱮᱡ ᱥᱮᱴᱮᱨ ᱟᱠᱟᱱ ᱛᱟᱵᱚᱱᱟ, ᱦᱳᱭ᱾ ᱱᱚᱣᱟ ᱫᱚ ᱪᱮᱫ ᱞᱟᱹᱜᱤᱫ ᱯᱮ ᱦᱮᱡ ᱟᱠᱟᱱ ᱛᱟᱵᱚᱱᱟ? ᱱᱚᱰᱮ ᱫᱚ ᱡᱟᱦᱮᱨ ᱢᱟᱯᱚ ᱞᱟᱹᱜᱤᱫ᱾ ᱡᱟᱦᱮᱨ ᱜᱟᱲ᱾ ᱡᱟᱦᱮᱨ ᱜᱟᱲ ᱧᱟᱢ ᱞᱟᱹᱜᱤᱫ ᱛᱮᱞᱮ ᱦᱮᱡ ᱟᱠᱟᱱᱟ᱾ ᱱᱚᱣᱟ ᱡᱟᱭᱜᱟ ᱨᱮ? ᱟᱨ ᱱᱚᱣᱟ ᱧᱟᱢ ᱠᱟᱛᱮ ᱟᱯᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱡᱟᱦᱟᱸ ᱡᱟᱦᱮᱨ ᱜᱟᱲ ᱯᱮ ᱧᱟᱢ ᱟᱠᱟᱫ ᱱᱤᱛᱚᱜ ᱟᱯᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱨᱟᱹᱥᱠᱟᱹ ᱞᱮ ᱵᱩᱡᱷᱟᱹᱣᱮᱫᱼᱟ ᱱᱤᱛᱚᱜ ᱫᱚ᱾ ᱮᱱᱟᱝ ᱫᱚ ᱵᱟᱞᱮ ᱧᱟᱢ ᱞᱮᱫ ᱛᱮ ᱫᱩᱠᱷ ᱜᱮᱞᱮ ᱛᱟᱦᱮᱸ ᱠᱟᱱᱟ᱾ ᱟᱨ ᱛᱤᱱᱟᱹᱜ ᱫᱤᱱ ᱦᱩᱭᱱᱟ ᱟᱵᱚ ᱱᱚᱣᱟ ᱡᱟᱦᱮᱨ ᱜᱟᱲ ᱠᱚ ᱱᱚᱝᱠᱟ ᱪᱷᱟᱹᱛᱤᱠ ᱠᱚᱠᱚ ᱨᱟᱹᱯᱩᱫ ᱞᱮᱫ ᱛᱟᱵᱚᱱᱟ? 4 ᱪᱟᱸᱫᱚ ᱦᱩᱭᱱᱟ᱾ 4 ᱪᱟᱸᱫᱚ ᱦᱩᱭᱮᱱ ᱜᱮᱭᱟ? 4 ᱪᱟᱸᱫᱚ ᱦᱩᱭᱱᱟ᱾ ᱛᱚ ᱱᱚᱣᱟ ᱠᱟᱛᱷᱟ ᱠᱚ ᱟᱯᱮ ᱚᱠᱚᱭ ᱠᱚᱯᱮ ᱞᱟᱹᱭᱟᱫ ᱠᱚᱜᱮ ᱛᱟᱦᱮᱸᱫ ᱥᱮ ᱵᱟᱝᱜᱮ? ᱱᱚᱝᱠᱟ ᱜᱮ ᱦᱮᱡ ᱞᱮᱱᱟ ᱠᱚ ᱢᱤᱰᱤᱭᱟ ᱠᱚ, ᱩᱱᱠᱩ ᱴᱷᱮᱱ ᱞᱮ ᱵᱷᱟᱭᱨᱟᱞ ᱞᱮᱜᱼᱟ᱾ ᱩᱱᱠᱩ ᱯᱮ ᱞᱟᱹᱭᱟᱫ ᱠᱚ ᱛᱟᱦᱮᱸᱫ? ᱦᱳᱭ᱾ ᱛᱚ ᱟᱯᱮᱭᱟᱜ ᱠᱟᱛᱷᱟ ᱠᱚ ᱟᱸᱡᱚᱢ ᱞᱮᱜᱼᱟ ᱥᱮ ᱵᱟᱝᱜᱮ? ᱟᱸᱡᱚᱢ ᱢᱟ ᱫᱤᱱ ᱜᱮᱠᱚ ᱫᱟᱹᱲ ᱦᱚᱪᱚ ᱞᱮ ᱜᱮ, ᱩᱫᱽᱲᱟ ᱵᱟᱡᱟᱨ ᱜᱮ ᱫᱤᱱ ᱜᱮ ᱫᱤᱱ, ᱟᱨ ᱛᱮᱦᱮᱧ ᱥᱚᱵ ᱠᱚᱞᱮᱠᱴᱚᱨ, ᱜᱟᱯᱟ ᱛᱷᱟᱱᱟ, ᱟᱨ ᱛᱚᱦᱥᱤᱞ ᱴᱷᱮᱱ, RI ᱴᱷᱮᱱ, ᱫᱩᱱᱤᱭᱟᱹ ᱫᱟᱹᱲ ᱫᱟᱹᱲ ᱛᱮᱞᱮ ᱛᱮᱦᱮᱧ ᱜᱮ ᱞᱮ ᱧᱟᱢ ᱠᱮᱜᱼᱟ ᱵᱚᱞᱮ ᱵᱟᱲᱟᱭ ᱠᱮᱜᱼᱟ ᱞᱮ᱾ ᱟᱨ ᱛᱮᱦᱮᱧ ᱠᱷᱚᱱᱟᱜ ᱟᱯᱮ ᱡᱟᱦᱮᱨ ᱜᱟᱲ ᱯᱮ ᱵᱚᱸᱜᱟᱜᱼᱟ ᱵᱩᱨᱩᱜᱼᱟ ᱟᱨ ᱡᱟᱭᱜᱟ ᱯᱮ ᱧᱟᱢ ᱠᱮᱜᱼᱟ, ᱨᱟᱹᱥᱠᱟᱹ ᱦᱚᱸᱯᱮ ᱵᱩᱡᱷᱟᱹᱣᱮᱜᱼᱟ᱾ ᱦᱳᱭ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ? ᱟᱹᱞᱤᱧᱟᱜ ᱴᱚᱞᱟ ᱫᱚ ᱦᱩᱭᱩᱜ ᱠᱟᱱᱟ ᱥᱤᱨᱯᱩᱨ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱜᱳᱯᱤᱱᱟᱛᱷ ᱴᱩᱰᱩ᱾ ᱟᱪᱪᱷᱟ ᱜᱚᱢᱠᱮ, ᱱᱩᱱᱟᱹᱜ ᱫᱤᱱ ᱯᱚᱨᱮ ᱱᱚᱜᱼᱚᱭ ᱛᱮᱦᱮᱧ ᱫᱤᱨᱜᱷᱚ 3 ᱪᱟᱸᱫᱚ ᱯᱚᱨᱮ ᱟᱵᱚ ᱛᱮᱦᱮᱧ ᱱᱚᱣᱟ ᱥᱤᱨᱤᱯᱩᱨ ᱨᱮᱱᱟᱜ ᱡᱟᱦᱮᱨ ᱜᱟᱲ ᱟᱯᱮ ᱫᱚᱥᱨᱟ ᱛᱮᱯᱮ ᱧᱟᱢ ᱨᱩᱣᱟᱹᱲ ᱠᱮᱫᱟ᱾ ᱱᱚᱣᱟ ᱠᱚ ᱧᱟᱢ ᱠᱮᱫ ᱯᱚᱨᱮ ᱟᱹᱵᱤᱱ ᱛᱤᱱᱟᱹᱜ ᱨᱟᱹᱥᱠᱟᱹ ᱯᱮ ᱵᱩᱡᱷᱟᱹᱣᱮᱫ ᱛᱟᱵᱚᱱᱟ, ᱚᱱᱟ ᱠᱚ ᱠᱟᱹᱴᱤᱡ ᱞᱟᱹᱭ ᱟᱸᱡᱚᱢ ᱟᱵᱚᱱ᱾ ᱱᱚᱣᱟ ᱡᱟᱦᱮᱨ ᱛᱮᱦᱮᱧ ᱧᱟᱢ ᱯᱚᱨᱮ ᱫᱤᱨᱜᱷᱚ, ᱟᱨ ᱱᱚᱣᱟ ᱫᱚ ᱱᱟᱦᱟᱜ ᱱᱤᱛᱚᱜ ᱟᱞᱮ ᱫᱚ ᱞᱚᱜᱚᱱ ᱞᱚᱜᱚᱱ ᱜᱮ ᱮᱴᱮᱫ ᱥᱟᱱᱟᱭᱮᱫ ᱞᱮᱭᱟ᱾ ᱢᱟᱱᱮ ᱡᱟᱦᱮᱨ ᱫᱚ ᱵᱷᱤᱛᱤᱨ ᱨᱮ ᱡᱮᱨᱚᱠᱚᱢ ᱵᱚᱸᱜᱟ ᱵᱩᱨᱩ ᱠᱚ ᱛᱟᱦᱮᱱᱟ ᱟᱨ ᱪᱷᱟᱹᱛᱤᱠ ᱠᱚ ᱚᱠᱚᱭ ᱦᱚᱸ ᱟᱞᱚ ᱠᱚ ᱵᱚᱞᱚᱱ ᱢᱟ, ᱚᱱᱠᱟᱛᱮ ᱪᱷᱟᱹᱛᱤᱠ ᱢᱟᱲᱟᱝ ᱚᱱᱠᱟ ᱛᱮᱠᱚ ᱵᱚᱞᱚᱱᱟ, ᱪᱚᱠᱚᱞᱟ ᱛᱮᱠᱚ ᱵᱚᱞᱚᱱᱟ, ᱚᱠᱚᱭ ᱟᱹᱭᱴᱷᱟᱹ ᱵᱟᱹᱴᱤ ᱠᱚᱠᱚ ᱤᱫᱤᱭᱟ, ᱟᱨ ᱚᱱᱠᱟᱛᱮ ᱟᱞᱮ ᱨᱮᱱ ᱵᱚᱸᱜᱟ ᱵᱩᱨᱩ ᱡᱚᱛᱚ ᱠᱚ ᱵᱷᱚᱨᱚᱥᱴᱚᱜᱼᱟ᱾ ᱟᱫᱚ ᱱᱤᱛ ᱫᱚ ᱟᱞᱮ ᱫᱚᱞᱮ ᱟᱥᱟ ᱟᱠᱟᱫᱼᱟ ᱟᱹᱰᱤ ᱨᱟᱹᱥᱠᱟᱹ ᱛᱮ᱾ ᱟᱫᱚ ᱱᱚᱜᱼᱚᱭ ᱥᱚᱨᱠᱟᱨ ᱦᱚᱲ ᱡᱮᱛᱮ ᱵᱮᱲᱮ ᱠᱚ ᱪᱤᱱᱦᱟᱹᱣ ᱞᱮᱭᱟ, ᱟᱫᱚ ᱱᱤᱛ ᱫᱚ ᱞᱮ ᱢᱮᱱᱮᱜᱼᱟ, ᱜᱟᱯᱟ ᱠᱷᱚᱱ ᱜᱮ ᱮᱴᱮᱫ ᱞᱮ ᱪᱷᱩᱴᱟᱹᱜᱼᱟ᱾ ᱟᱪᱪᱷᱟ ᱜᱚᱢᱠᱮ, ᱛᱚ ᱜᱟᱯᱟ ᱠᱷᱚᱱ ᱜᱮ ᱮᱴᱮᱫ ᱯᱮ ᱪᱷᱩᱴᱟᱹᱜᱼᱟ᱾ ᱟᱫᱚ ᱱᱚᱣᱟ ᱡᱟᱭᱜᱟ ᱧᱟᱢ ᱠᱮᱫ ᱯᱚᱨᱮ ᱛᱤᱱᱟᱹᱜ ᱫᱤᱱ ᱠᱷᱚᱱ ᱟᱵᱚᱨᱮᱱ ᱵᱚᱸᱜᱟ ᱵᱩᱨᱩ ᱠᱚ ᱛᱷᱟᱯᱚᱱ ᱠᱟᱛᱮ ᱱᱚᱰᱮ ᱵᱚᱸᱜᱟ ᱵᱩᱨᱩ ᱫᱮᱵᱟ ᱥᱮᱵᱟ ᱯᱮ ᱮᱦᱚᱵᱟ ᱢᱮᱱᱛᱮ ᱯᱮ ᱩᱭᱦᱟᱹᱨ ᱮᱫᱟ? ᱚᱱᱟ ᱫᱮᱵᱟ ᱥᱮᱵᱟ ᱫᱚ ᱱᱟᱦᱟᱜ ᱱᱚᱜᱼᱚᱭ ᱱᱚᱣᱟ ᱮᱴᱮᱫ ᱦᱩᱭ ᱞᱮᱠᱷᱟᱱ ᱞᱮ ᱟᱫᱚ ᱵᱚᱸᱜᱟ ᱵᱩᱨᱩ ᱞᱮ ᱛᱷᱟᱯᱚᱱ ᱠᱟᱛᱮ ᱟᱫᱚ ᱱᱩᱠᱩ ᱟᱵᱚ ᱱᱚᱣᱟ ᱯᱟᱠᱟᱯᱟᱠᱤ ᱥᱩᱨ ᱜᱚᱢᱠᱮ ᱠᱚ ᱠᱟᱹᱴᱤᱡ ᱪᱮᱫ ᱞᱮᱠᱟ ᱵᱚ ᱛᱷᱟᱯᱚᱱ ᱠᱚᱣᱟ, ᱢᱩᱨᱩᱵᱤ ᱢᱩᱨᱩᱵᱤ ᱦᱚᱲ ᱠᱚ, ᱩᱱᱠᱩ ᱠᱚ ᱠᱟᱹᱴᱤᱡ ᱫᱩ ᱫᱮᱞᱟ ᱠᱟᱛᱮ ᱟᱫᱚ ᱚᱱᱟ ᱥᱚᱡᱽ ᱠᱚᱦᱚᱸ ᱟᱨᱚ ᱱᱟᱣᱟ ᱛᱮᱜᱮ ᱫᱚᱨᱠᱟᱨ ᱟᱵᱚᱱᱟ᱾ ᱟᱨ ᱵᱚᱸᱜᱟ ᱵᱩᱨᱩ ᱠᱚᱦᱚᱸ ᱫᱚᱨᱠᱟᱨ ᱟᱵᱚᱱᱟ, ᱢᱟᱲᱟᱝ ᱛᱤᱱᱟᱹᱜ ᱠᱚ ᱛᱟᱦᱮᱸ ᱠᱟᱱᱟ, ᱩᱱᱠᱩ ᱢᱟ ᱡᱚᱛᱚ ᱠᱚ ᱞᱮᱵᱫᱟ ᱜᱤᱰᱤ ᱟᱠᱟᱫ ᱠᱚᱣᱟ᱾ ᱠᱟᱹᱴᱤᱡ ᱢᱮᱱᱠᱷᱟᱱ ᱡᱟᱦᱮᱨ ᱦᱚᱸ ᱟᱵᱚᱣᱟᱜ ᱡᱟᱦᱟᱸ ᱞᱮᱠᱟ ᱱᱚᱥᱴᱚ ᱟᱠᱟᱱᱟ, ᱩᱱᱠᱩ ᱪᱮᱫ ᱞᱮᱠᱟ ᱟᱵᱚ ᱢᱩᱨᱩᱵᱤ ᱠᱚ ᱞᱟᱹᱭᱟ ᱡᱮ ᱱᱚᱝᱠᱟ ᱠᱷᱟᱱ ᱟᱵᱚᱣᱟᱜ ᱡᱟᱦᱮᱨ ᱠᱟᱹᱴᱤᱡ ᱵᱚ ᱡᱩᱛ ᱨᱩᱣᱟᱹᱲᱟ ᱢᱮᱱᱛᱮ, ᱟᱫᱚ ᱚᱱᱟ ᱚᱱᱠᱟ ᱱᱟᱦᱟᱜ ᱵᱚᱸᱜᱟ ᱵᱩᱨᱩ ᱞᱮ ᱵᱟᱹᱭᱥᱟᱹᱣ ᱠᱚᱣᱟ ᱞᱮ ᱢᱮᱱᱮᱫᱼᱟ, ᱱᱚᱣᱟ ᱞᱚᱜᱚᱱ ᱫᱷᱟᱨᱟ ᱧᱚᱜ ᱜᱮ᱾ ᱛᱚᱵᱮ ᱟᱹᱵᱤᱱᱟᱜ ᱞᱟᱹᱭ ᱫᱚ ᱱᱟᱦᱟᱜ ᱫᱩᱥᱨᱟᱹ ᱛᱮ ᱟᱹᱰᱤ ᱞᱚᱜᱚᱱ ᱜᱮ ᱵᱚᱸᱜᱟ ᱵᱩᱨᱩ ᱠᱚ ᱧᱟᱢ ᱠᱟᱛᱮ ᱟᱹᱛᱩ ᱦᱚᱲ ᱡᱚᱛᱚ ᱡᱟᱣᱨᱟ ᱠᱟᱛᱮ ᱟᱹᱰᱤ ᱞᱚᱜᱚᱱ ᱫᱮᱵᱟ ᱥᱮᱵᱟ ᱯᱮ᱾ ᱦᱚᱸ, ᱟᱪᱪᱷᱟ, ᱢᱩᱪᱟᱹᱫ ᱨᱮ ᱞᱟᱹᱭ ᱛᱟᱵᱚᱱ ᱯᱮ, ᱟᱯᱮ ᱢᱟ ᱛᱮᱦᱮᱧ ᱱᱚᱣᱟ ᱡᱟᱦᱮᱨ ᱧᱟᱢ ᱠᱟᱛᱮ ᱟᱹᱰᱤ ᱨᱟᱹᱥᱠᱟᱹ ᱯᱮ ᱵᱩᱡᱷᱟᱹᱣᱮᱫᱼᱟ, ᱱᱚᱝᱠᱟ ᱜᱮ ᱟᱹᱵᱤᱱ ᱱᱩᱠᱩ ᱫᱤᱥᱚᱢ ᱦᱚᱲ ᱠᱚ ᱠᱟᱹᱴᱤᱡ ᱪᱮᱫ ᱞᱟᱹᱭ ᱥᱟᱱᱟ ᱯᱮᱭᱟ? ᱛᱮᱦᱮᱧ ᱫᱚ ᱩᱱᱠᱩ ᱫᱤᱥᱚᱢ ᱦᱚᱲ ᱞᱟᱹᱜᱤᱫ ᱛᱮ, ᱩᱱᱠᱩ ᱫᱤᱥᱚᱢ ᱦᱚᱲ ᱠᱚ ᱜᱚᱲᱚᱣᱟᱫ ᱞᱮᱛᱮ ᱛᱮᱦᱮᱧ ᱫᱚ ᱟᱹᱰᱤ ᱟᱹᱰᱤ ᱡᱚᱦᱟᱨ ᱟᱨ ᱟᱹᱰᱤ ᱨᱟᱹᱥᱠᱟᱹ ᱛᱮ ᱛᱮᱦᱮᱧ ᱫᱚ ᱫᱚᱢᱮ ᱦᱚᱲ ᱡᱟᱣᱨᱟ ᱟᱠᱟᱱᱟ ᱡᱮ ᱟᱹᱰᱤ ᱨᱟᱹᱥᱠᱟᱹ ᱜᱮ᱾ ᱟᱨ ᱱᱚᱣᱟ ᱡᱮ ᱥᱚᱨᱠᱟᱨ ᱠᱚᱴᱷᱮᱱ ᱮᱢᱟᱱ ᱠᱚᱴᱷᱮᱱ ᱟᱵᱚ ᱫᱤᱥᱚᱢ ᱦᱚᱲ ᱥᱟᱶᱛᱟ ᱡᱚᱛᱚ ᱠᱚ ᱜᱚᱲᱚᱣᱟᱜ ᱵᱚᱱ ᱠᱷᱟᱱ ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱵᱟᱝᱠᱷᱟᱱ ᱢᱟᱲᱟᱝ ᱫᱚ ᱟᱞᱮ ᱮᱠᱞᱟ ᱥᱩᱢᱩᱝ ᱠᱷᱟᱹᱞᱤ ᱚᱠᱟᱨᱮ ᱪᱮᱫ ᱵᱚ ᱪᱤᱠᱟᱹᱭᱟ, ᱚᱠᱟᱨᱮ ᱪᱮᱫ ᱵᱚ ᱵᱟᱝᱟ, ᱚᱱᱟ ᱠᱚ ᱡᱟᱦᱮᱨ ᱠᱚ ᱪᱟᱵᱟ ᱠᱮᱫ ᱛᱟᱵᱚᱱᱟ᱾ ᱟᱹᱰᱤ ᱢᱚᱛᱟᱭ ᱦᱟᱛ ᱠᱟᱛᱷᱟᱱ ᱡᱟᱹᱯᱤᱫ ᱦᱚᱸ ᱵᱟᱞᱮ ᱡᱟᱹᱯᱤᱫ ᱫᱟᱲᱮᱭᱟᱜᱼᱟ, ᱡᱟᱹᱯᱤᱫ ᱜᱤᱛᱤᱡ ᱠᱟᱛᱮ ᱦᱚᱸ ᱡᱟᱹᱯᱤᱫ ᱦᱚᱸ ᱵᱟᱝ ᱚᱰᱚᱠ ᱞᱮᱱᱟ᱾ ᱞᱟᱸᱜᱟ ᱟᱠᱟᱱ ᱥᱮ ᱤᱱᱟᱹ ᱪᱤᱱᱛᱟᱹ᱾ ᱱᱮᱥᱚᱜ ᱱᱚᱣᱟ ᱪᱤᱱᱛᱟᱹ ᱠᱷᱟᱹᱛᱤᱨ ᱪᱟᱥᱵᱟᱥ ᱠᱚᱦᱚᱸ ᱞᱮ ᱰᱷᱤᱞᱟᱹᱣ ᱩᱛᱟᱹᱨ ᱟᱠᱟᱫᱼᱟ᱾ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱚᱠᱟ ᱞᱮᱠᱟ ᱦᱩᱭᱩᱜ ᱠᱟᱱᱟ, ᱚᱠᱟ ᱞᱮᱠᱟ ᱠᱩᱥᱤ ᱨᱟᱹᱥᱠᱟᱹ ᱯᱟᱹᱴᱷᱩᱣᱟᱹ ᱠᱚᱣᱟᱜ, ᱜᱟᱨᱡᱮᱱ ᱠᱚᱣᱟᱜ, ᱥᱟᱱᱛᱟᱲᱤ ᱢᱤᱰᱤᱭᱟᱢ ᱨᱮᱱ ᱢᱟᱪᱮᱛ ᱢᱟᱪᱮᱛᱟᱹᱱᱤ ᱠᱚ ᱠᱩᱥᱤ ᱨᱟᱹᱥᱠᱟᱹ ᱚᱠᱟ ᱞᱮᱠᱟ, ᱱᱚᱣᱟ ᱞᱚᱠᱰᱟᱣᱩᱱ ᱦᱟᱞᱟᱛ ᱨᱮ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱪᱮᱫ ᱠᱚ ᱪᱤᱠᱟᱹᱭᱮᱫᱟ, ᱚᱲᱟᱜ ᱨᱮᱱ ᱜᱟᱹᱞᱤᱢ ᱠᱚ ᱥᱟᱸᱜᱮᱛᱮᱱ ᱠᱚᱜᱮ ᱚᱞᱚᱜ ᱯᱟᱲᱦᱟᱣ ᱵᱟᱠᱚ ᱵᱟᱲᱟᱭᱟ, ᱟᱨᱦᱚᱸ ᱥᱟᱱᱛᱟᱲᱤ ᱚᱞᱪᱤᱠᱤ ᱛᱮ ᱯᱟᱲᱦᱟᱣ ᱛᱚ ᱟᱨᱦᱚᱸ ᱟᱭᱢᱟ ᱟᱱᱟᱴ ᱨᱮᱠᱚ ᱯᱟᱲᱟᱜ ᱠᱟᱱᱟ᱾ ᱱᱚᱝᱠᱟᱱ ᱦᱟᱞᱟᱛ ᱨᱮ ᱥᱟᱱᱛᱟᱲᱤ ᱢᱤᱰᱤᱭᱟᱢ ᱨᱮᱱ ᱵᱟᱹᱵᱩ ᱢᱟᱹᱭ ᱛᱟᱠᱚ ᱵᱟᱠᱚ ᱟᱫ ᱪᱟᱵᱟᱜ ᱠᱟᱱᱟ ᱛᱚ? ᱱᱚᱝᱠᱟᱱ ᱢᱩᱦᱤᱢ ᱦᱟᱞᱟᱛ ᱨᱮ ᱥᱟᱶᱛᱟ ᱥᱩᱥᱟᱹᱨᱤᱭᱟᱹ, ᱥᱚᱢᱟᱡᱽ ᱫᱩᱞᱟᱹᱲᱤᱭᱟᱹ ᱠᱚ ᱡᱟᱦᱟᱱᱟᱜ ᱠᱚ ᱩᱭᱦᱟᱹᱨ ᱵᱷᱟᱵᱽᱱᱟᱜ ᱠᱟᱱᱟ ᱥᱮ ᱵᱟᱝ? ᱥᱟᱱᱛᱟᱲᱤ ᱢᱤᱰᱤᱭᱟᱢ ᱥᱠᱩᱞ ᱠᱚᱨᱮᱱᱟᱜ ᱢᱟᱪᱮᱛ ᱟᱱᱟᱴ ᱥᱚᱞᱦᱮ ᱟᱠᱟᱱᱟ ᱥᱮ ᱵᱟᱝ? ᱡᱟᱦᱟᱸᱭ ᱢᱟᱪᱮᱛ ᱢᱟᱪᱮᱛᱟᱹᱱᱤ ᱠᱚ ᱥᱟᱱᱛᱟᱲ ᱵᱟᱝ ᱠᱟᱱᱟ ᱠᱚ, ᱩᱱᱠᱩ ᱚᱠᱟ ᱞᱮᱠᱟ ᱠᱚ ᱯᱟᱲᱦᱟᱣᱮᱫ ᱠᱚᱣᱟ? ᱩᱱᱠᱩ ᱥᱟᱱᱛᱟᱲᱤ ᱛᱮ ᱴᱷᱤᱠ ᱴᱷᱟᱠ ᱨᱚᱲ ᱫᱟᱲᱮᱭᱟᱜ ᱠᱟᱱᱟ ᱠᱚ ᱥᱮ ᱵᱟᱝ? ᱵᱟᱝ ᱠᱚ ᱨᱚᱲ ᱫᱟᱲᱮᱭᱟᱜ ᱠᱟᱱ ᱨᱮ ᱩᱱᱠᱩ ᱚᱠᱟ ᱞᱮᱠᱟᱛᱮ ᱱᱟᱯᱟᱭ ᱠᱚ ᱯᱟᱲᱦᱟᱣ ᱫᱟᱲᱮᱭᱟᱠᱚ ᱢᱟ, ᱚᱱᱟ ᱞᱟᱹᱜᱤᱫ ᱪᱮᱫ ᱠᱚ ᱠᱟᱹᱢᱤ ᱦᱚᱨᱟ ᱥᱟᱵ ᱜᱟᱱᱚᱜᱼᱟ? ᱚᱱᱠᱟᱱ ᱟᱹᱛᱷᱟᱹᱱ ᱠᱩᱠᱞᱤ ᱟᱛᱮᱫ ᱥᱟᱨ ᱥᱟᱹᱜᱩᱱ ᱴᱤᱵᱷᱤ ᱨᱮᱱ ᱥᱟᱹᱜᱩᱱ ᱠᱷᱚᱵᱚᱨᱤᱭᱟᱹ ᱥᱮ ᱥᱤᱱᱤᱭᱟᱨ ᱥᱴᱟᱯ ᱨᱤᱯᱳᱨᱴᱟᱨ ᱥᱩᱨᱮᱱᱫᱨᱚᱱᱟᱛᱷ ᱦᱮᱢᱵᱨᱚᱢ ᱟᱨ ᱥᱟᱹᱜᱩᱱ ᱠᱷᱚᱵᱚᱨᱤᱭᱟᱹ ᱵᱟᱵᱩᱞᱟᱞ ᱥᱚᱨᱮᱱ ᱛᱟᱹᱠᱤᱱ ᱢᱤᱫ ᱥᱟᱱᱛᱟᱲᱤ ᱢᱤᱰᱤᱭᱟᱢ ᱨᱮᱱ ᱢᱟᱪᱮᱛᱟᱹᱱᱤ ᱥᱟᱶ ᱧᱟᱯᱟᱢ ᱠᱟᱛᱮᱫ ᱠᱩᱠᱞᱤ ᱨᱚᱯᱚᱲ ᱛᱟᱞᱟᱛᱮ ᱥᱟᱱᱛᱟᱲᱤ ᱢᱤᱰᱤᱭᱟᱢ ᱟᱨ ᱚᱸᱰᱮ ᱚᱠᱟ ᱚᱵᱚᱥᱛᱷᱟ ᱨᱮ ᱢᱮᱱᱟᱜᱼᱟ, ᱚᱱᱟ ᱵᱟᱰᱟᱭ ᱨᱮᱱᱟᱜ ᱛᱩᱝᱜᱤ ᱛᱚᱞᱟᱥ ᱨᱮᱱᱟᱜ ᱠᱤᱱ ᱠᱩᱨᱩᱢᱩᱴᱩ ᱟᱠᱟᱫᱟ᱾ ᱫᱮᱞᱟ ᱵᱚᱱ ᱟᱸᱡᱚᱢ ᱜᱚᱫ ᱞᱮᱜᱮ, ᱧᱮᱞ ᱞᱮᱜᱮ᱾ ᱛᱮᱦᱮᱧ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱥᱮᱴᱮᱨ ᱦᱩᱭ ᱠᱟᱱᱟ ᱢᱤᱫ ᱥᱟᱱᱛᱟᱲᱤ ᱢᱟᱪᱮᱛᱟᱹᱱᱤ᱾ ᱱᱚᱣᱟ ᱞᱚᱠᱰᱟᱣᱩᱱ ᱦᱟᱞᱚᱛ ᱨᱮ ᱪᱮᱫ ᱞᱮᱠᱟ ᱜᱤᱫᱽᱨᱟᱹ ᱠᱚ ᱢᱮᱱᱟᱜ ᱠᱚᱣᱟ, ᱞᱚᱠᱰᱟᱣᱩᱱ ᱞᱟᱦᱟ ᱪᱮᱫ ᱞᱮᱠᱟ ᱥᱟᱱᱛᱟᱲᱤ ᱯᱟᱹᱨᱥᱤ ᱛᱮ ᱟᱵᱚᱨᱮᱱ ᱥᱟᱱᱛᱟᱲᱤ ᱜᱤᱫᱽᱨᱟᱹ ᱠᱚ ᱯᱟᱲᱦᱟᱜ ᱠᱟᱱᱟ, ᱚᱱᱟ ᱠᱚᱜᱮ ᱠᱩᱠᱞᱤ ᱨᱚᱯᱚᱲ ᱛᱟᱞᱟ ᱛᱮᱵᱚᱱ ᱵᱟᱲᱟᱭ ᱞᱮᱜᱮ᱾ ᱢᱟᱱᱚᱛᱤᱭᱟᱹ ᱢᱟᱪᱮᱛᱟᱹᱱᱤ, ᱞᱟᱦᱟᱛᱮ ᱞᱟᱹᱭ ᱢᱮ, ᱟᱢᱟᱜ ᱧᱩᱛᱩᱢ ᱫᱚ ᱪᱮᱫ? ᱫᱮᱵᱤ ᱢᱟᱱᱰᱤ᱾ ᱟᱢᱟᱜ ᱥᱠᱩᱞ ᱨᱮᱱᱟᱜ ᱧᱩᱛᱩᱢ ᱫᱚ ᱪᱮᱫ? ᱠᱚᱢᱚᱨᱵᱟᱸᱫᱷ ᱯᱨᱟᱭᱢᱟᱨᱤ ᱥᱠᱩᱞ᱾ ᱚᱱᱟ ᱫᱚ ᱚᱠᱟ ᱵᱞᱚᱠ ᱨᱮ ᱢᱮᱱᱟᱜᱼᱟ? ᱥᱟᱞᱵᱚᱱᱤ ᱵᱞᱚᱠ᱾ ᱟᱨ ᱡᱮᱞᱟ ᱫᱚ ᱯᱚᱥᱪᱤᱢ ᱢᱮᱫᱤᱱᱤᱯᱩᱨ ᱠᱟᱱ ᱜᱮᱭᱟ᱾ ᱦᱮᱸ᱾ ᱟᱢᱟᱜ ᱚᱱᱟ ᱥᱠᱩᱞ ᱨᱮ ᱛᱤᱱᱟᱹᱜ ᱯᱟᱹᱴᱷᱩᱣᱟᱹ ᱜᱤᱫᱽᱨᱟᱹ ᱠᱚ ᱯᱟᱲᱦᱟᱜ ᱠᱟᱱᱟ ᱥᱟᱱᱛᱟᱲᱤ ᱛᱮ? ᱢᱮᱱᱟᱜ ᱠᱚᱣᱟ 30 ᱡᱚᱱ᱾ 30 ᱡᱚᱱ᱾ ᱦᱮᱸ᱾ ᱩᱱᱠᱩ ᱫᱚ 1 ᱠᱷᱚᱱᱟᱜ 4 ᱫᱷᱟᱹᱵᱤᱡ ᱥᱮ? ᱥᱤᱥᱩ 1 ᱠᱷᱚᱱᱟᱜ 5 ᱫᱷᱟᱹᱵᱤᱡ᱾ ᱟᱨ ᱥᱤᱥᱩ 1 ᱠᱷᱚᱱᱟᱜ 5 ᱫᱷᱟᱹᱵᱤᱡ᱾ ᱟᱨ ᱩᱱᱠᱩ ᱜᱤᱫᱽᱨᱟᱹ ᱡᱟᱦᱟᱸ ᱥᱟᱱᱛᱟᱲᱤ ᱛᱮᱠᱚ ᱯᱟᱲᱦᱟᱜ ᱠᱟᱱᱟ, ᱩᱱᱠᱩ ᱥᱟᱱᱛᱟᱲᱤ ᱛᱮ ᱚᱞ ᱯᱟᱲᱦᱟᱣ ᱪᱮᱫ ᱞᱮᱠᱟ ᱠᱚ ᱪᱮᱫ ᱮᱫᱟ? ᱫᱟᱲᱮᱭᱟᱜ ᱠᱟᱱ ᱜᱮᱭᱟ ᱠᱚ ᱚᱞ ᱠᱚ᱾ ᱟᱞᱮ ᱵᱟᱨ ᱦᱚᱲ ᱢᱮᱱᱟᱜ ᱞᱤᱧᱟ ᱛᱚ ᱚᱸᱰᱮ᱾ ᱟᱫᱚ ᱥᱮᱬᱟ ᱟᱠᱚ ᱠᱟᱱ ᱜᱮᱭᱟᱞᱤᱧ ᱠᱟᱹᱴᱤᱡ ᱚᱞ ᱠᱚ, ᱠᱟᱹᱴᱤᱡ ᱜᱤᱫᱽᱨᱟᱹ ᱮᱱᱛᱮ ᱨᱮᱦᱚᱸ ᱠᱟᱹᱴᱤᱡ ᱠᱚ ᱚᱥᱩᱵᱤᱫᱷᱟᱜ ᱠᱟᱱ ᱜᱮᱭᱟ᱾ ᱟᱫᱚ ᱠᱟᱹᱴᱤᱡ ᱠᱚ ᱥᱮᱬᱟ ᱤᱫᱤᱭᱮᱫ ᱜᱮᱭᱟ, ᱫᱟᱲᱮᱭᱟᱜ ᱠᱟᱱ ᱜᱮᱭᱟ ᱠᱚ ᱢᱚᱴᱟᱢᱩᱴᱤ, ᱧᱮᱞᱮᱫ ᱠᱚᱣᱟᱞᱤᱧ ᱛᱚ᱾ ᱛᱟᱦᱚᱞᱮ ᱡᱟᱦᱟᱸ ᱵᱟᱲᱟᱭ ᱠᱟᱱᱟ ᱥᱟᱱᱛᱟᱲᱤ ᱛᱮ ᱚᱞ ᱯᱟᱲᱦᱟᱣ ᱛᱮ ᱩᱱᱠᱩᱣᱟᱜ ᱨᱟᱹᱥᱠᱟᱹ ᱫᱚᱢᱮ ᱜᱮ ᱢᱮᱱᱟᱜ ᱛᱟᱠᱚᱣᱟ? ᱦᱮᱸ, ᱨᱟᱹᱥᱠᱟᱹ ᱢᱮᱱᱟᱜ ᱛᱟᱠᱚᱣᱟ᱾ ᱟᱨ ᱵᱟᱝᱞᱟ ᱯᱟᱹᱨᱥᱤ ᱠᱷᱚᱱ ᱦᱚᱸ ᱠᱤ ᱵᱷᱟᱹᱜᱤ ᱠᱚ ᱪᱮᱫ ᱮᱫᱟ? ᱦᱮᱸ, ᱵᱟᱝᱞᱟ ᱯᱟᱹᱨᱥᱤ ᱠᱷᱚᱱ ᱫᱚ ᱵᱷᱟᱜᱮ ᱠᱚ ᱪᱮᱫ ᱮᱫᱟ᱾ ᱱᱟᱢᱵᱟᱨ ᱠᱚ ᱪᱮᱫ ᱞᱮᱠᱟ ᱠᱚ ᱧᱟᱢ ᱮᱫᱟ? ᱱᱟᱢᱵᱟᱨ ᱵᱷᱟᱜᱮ ᱜᱮᱠᱚ ᱧᱟᱢ ᱮᱫᱟ᱾ ᱟᱨ ᱚᱱᱟ ᱥᱠᱩᱞ ᱨᱮ ᱢᱟᱪᱮᱛᱟᱹᱱᱤ ᱫᱚ ᱟᱢ ᱥᱩᱢᱩᱝ ᱜᱮ ᱥᱮ ᱢᱟᱪᱮᱛ ᱠᱚᱦᱚᱸ ᱢᱮᱱᱟᱜ ᱠᱚᱣᱟ? ᱢᱟᱪᱮᱛ ᱠᱚ ᱢᱮᱱᱟᱜ ᱠᱚᱣᱟ᱾ ᱥᱟᱱᱛᱟᱲᱤ ᱢᱟᱪᱮᱛ ᱢᱮᱱᱟᱜ ᱠᱚᱣᱟ? ᱥᱟᱱᱛᱟᱲᱤ ᱢᱟᱪᱮᱛ ᱢᱤᱫ ᱦᱚᱲ ᱢᱮᱱᱟᱭᱟ, ᱛᱚ ᱥᱟᱱᱛᱟᱲ ᱫᱚ ᱵᱟᱝ ᱠᱟᱱᱟᱭ ᱱᱟᱦᱟᱜ, ᱫᱤᱠᱩ ᱠᱟᱱᱟᱭ᱾ ᱟᱨ ᱟᱹᱞᱤᱧ ᱢᱟᱪᱮᱛᱟᱹᱱᱤ ᱫᱚ ᱵᱟᱨ ᱦᱚᱲ ᱟᱹᱞᱤᱧ᱾ ᱵᱟᱨ ᱦᱚᱲ ᱢᱮᱱᱟᱜ ᱵᱤᱱ ᱫᱚ, ᱵᱟᱨ ᱦᱚᱲᱟᱜ ᱧᱩᱛᱩᱢ ᱫᱚ, ᱟᱨ ᱢᱤᱫ ᱦᱚᱲᱟᱜ ᱧᱩᱛᱩᱢ ᱫᱚ? ᱟᱨ ᱢᱤᱫ ᱦᱚᱲᱟᱜ ᱧᱩᱛᱩᱢ ᱫᱚ ᱠᱤᱥᱳᱨᱢᱚᱱᱤ ᱢᱩᱨᱢᱩ᱾ ᱟᱨ ᱢᱟᱪᱮᱫᱟᱜ ᱧᱩᱛᱩᱢ ᱫᱚ? ᱥᱩᱨᱚᱡᱤᱛ ᱥᱚᱢᱟᱫᱽᱫᱟᱨ᱾ ᱟᱪᱪᱷᱟ, ᱟᱯᱮ ᱯᱮ ᱦᱚᱲ ᱜᱮ ᱥᱟᱱᱛᱟᱲᱤ ᱛᱮᱯᱮ ᱯᱟᱲᱦᱟᱣ ᱠᱚᱣᱟ? ᱦᱮᱸ, ᱯᱮ ᱦᱚᱲ ᱜᱮ ᱥᱟᱱᱛᱟᱲᱤ ᱛᱮ ᱯᱟᱲᱦᱟᱣ᱾ ᱩᱱᱤ ᱡᱟᱦᱟᱸᱭ ᱥᱩᱨᱚᱡᱤᱛ ᱥᱚᱢᱟᱫᱽᱫᱟᱨ ᱠᱟᱛᱷᱟ ᱢᱮᱱ, ᱩᱱᱤ ᱜᱮ ᱥᱟᱱᱛᱟᱲ ᱛᱮ ᱯᱟᱲᱦᱟᱣ ᱫᱟᱲᱮ ᱠᱚ ᱠᱟᱱᱟᱭ? ᱯᱟᱲᱦᱟᱣ ᱫᱚ ᱵᱟᱭ ᱫᱟᱲᱮᱭᱟᱠᱚᱣᱟ, ᱦᱮᱸ᱾ ᱚᱞ ᱠᱚᱫᱚᱭ ᱫᱟᱲᱮᱭᱟᱜᱼᱟ᱾ ᱟᱪᱪᱷᱟ᱾ ᱟᱨ ᱨᱚᱲ ᱦᱚᱸ ᱵᱟᱭ ᱫᱟᱲᱮᱭᱟᱜᱼᱟ ᱥᱟᱱᱛᱟᱲ ᱛᱮᱫᱚ᱾ ᱛᱟᱦᱞᱮ ᱩᱱᱤ ᱴᱷᱮᱡ ᱛᱟᱦᱞᱮ ᱥᱟᱱᱛᱟᱲᱤ ᱯᱟᱹᱨᱥᱤ ᱪᱮᱫ ᱞᱟᱹᱜᱤᱫ ᱛᱮ, ᱢᱟᱱᱮ, ᱟᱵᱚᱨᱮᱱ ᱜᱤᱫᱽᱨᱟᱹ ᱠᱚ, ᱥᱟᱱᱛᱟᱲ ᱜᱤᱫᱽᱨᱟᱹ ᱠᱚ ᱡᱟᱦᱟᱸ ᱞᱮᱠᱟ ᱟᱱᱟᱴ ᱦᱩᱭᱩᱜ ᱠᱟᱱᱟ ᱥᱮ ᱵᱟᱝ? ᱦᱮᱸ, ᱟᱱᱟᱴ ᱫᱚ ᱦᱩᱭᱩᱜ ᱠᱟᱱ ᱜᱮᱛᱟ ᱠᱚᱣᱟ᱾ ᱟᱫᱚ ᱟᱹᱞᱤᱧ ᱪᱮᱛᱟᱱ ᱨᱮᱜᱮ ᱱᱤᱨᱵᱷᱚᱨᱚᱜ ᱠᱟᱱᱟ ᱵᱮᱥᱤ᱾ ᱩᱱᱤ ᱫᱚ ᱨᱚᱲ ᱵᱟᱭ ᱫᱟᱲᱮᱭᱟᱜ ᱠᱟᱱᱟ, ᱪᱤᱠᱟᱹᱛᱮ ᱯᱟᱲᱦᱟᱣ ᱠᱚᱣᱟᱭ? ᱥᱟᱱᱛᱟᱲ ᱞᱮᱠᱟ ᱫᱚ ᱵᱩᱴᱟᱹ ᱵᱩᱴᱟᱹ ᱵᱟᱭ ᱨᱚᱲ ᱫᱟᱲᱮᱭᱟᱜᱼᱟ ᱟᱨᱠᱤ᱾ ᱚᱱᱟᱛᱮ ᱟᱹᱞᱤᱧ ᱪᱮᱛᱟᱱ ᱨᱮᱜᱮ ᱵᱮᱥᱤ ᱩᱱᱠᱩ ᱜᱤᱫᱽᱨᱟᱹ ᱫᱚ ᱱᱤᱨᱵᱷᱚᱨᱥᱤᱞ᱾ ᱟᱪᱪᱷᱟ᱾ ᱠᱞᱟᱥ 5 ᱯᱟᱥ ᱠᱟᱛᱮ ᱩᱱᱠᱩ ᱥᱟᱱᱛᱟᱲ ᱜᱤᱫᱽᱨᱟᱹ ᱠᱚ ᱚᱠᱟ ᱨᱮᱠᱚ ᱯᱟᱲᱦᱟᱜ ᱤᱱᱟᱹ ᱛᱟᱭᱚᱢ? ᱱᱚᱜᱼᱚᱭ ᱥᱩᱨ ᱨᱮ ᱥᱤᱛᱟᱹᱱᱟᱛᱷᱯᱩᱨ ᱦᱟᱭ ᱥᱠᱩᱞ ᱢᱮᱱᱟᱜᱼᱟ, ᱚᱸᱰᱮ ᱠᱚ ᱵᱷᱚᱨᱛᱤ ᱠᱟᱱᱟ᱾ ᱟᱞᱮᱭᱟᱜ ᱥᱠᱩᱞ ᱨᱮ ᱛᱤᱱᱟᱹᱜ ᱜᱟᱱ ᱠᱚ ᱩᱰᱩᱠ ᱟᱠᱟᱱᱟ᱾ ᱟᱨ ᱚᱱᱛᱮ ᱫᱟᱢᱳᱫᱚᱨᱯᱩᱨ ᱢᱮᱱᱟᱜᱼᱟ, ᱚᱱᱟ ᱠᱚ ᱵᱷᱚᱨᱛᱤᱭᱮᱫ ᱠᱚᱣᱟ᱾ ᱟᱪᱪᱷᱟ, ᱛᱤᱱᱟᱹᱜ ᱵᱮᱪ ᱠᱚ ᱩᱰᱩᱠ ᱠᱟᱱᱟ ᱟᱢᱟᱜ ᱥᱠᱩᱞ ᱠᱷᱚᱱᱟᱜ? ᱚᱱᱠᱟ ᱥᱟᱱᱛᱟᱲᱤ ᱢᱤᱰᱤᱭᱟᱢ ᱫᱚ ᱵᱟᱨᱭᱟ ᱵᱮᱪ ᱠᱚ ᱩᱰᱩᱠ ᱮᱱᱟ᱾ ᱟᱪᱪᱷᱟ᱾ 5 ᱨᱮ᱾ ᱟᱪᱪᱷᱟ, ᱚᱱᱟ ᱥᱟᱱᱛᱟᱲᱤ ᱢᱤᱰᱤᱭᱟᱢ ᱥᱠᱩᱞ ᱨᱮ ᱠᱤ ᱦᱳᱥᱴᱮᱞ ᱦᱚᱸ ᱢᱮᱱᱟᱜᱼᱟ? ᱦᱮᱸ, ᱦᱳᱥᱴᱮᱞ ᱢᱮᱱᱟᱜᱼᱟ᱾ ᱟᱢᱟᱜ ᱧᱮᱞ ᱞᱮᱠᱟᱛᱮ ᱠᱤ ᱟᱢᱟᱜ ᱵᱟᱲᱟᱭ ᱞᱮᱠᱟᱛᱮ ᱥᱟᱱᱛᱟᱲᱤ ᱛᱮ ᱯᱟᱲᱦᱟᱜ ᱯᱟᱹᱴᱷᱩᱣᱟᱹ ᱠᱩᱲᱤ ᱜᱤᱫᱽᱨᱟᱹ ᱠᱚᱲᱟ ᱜᱤᱫᱽᱨᱟᱹ ᱠᱚᱣᱟᱜ ᱡᱟᱦᱟᱱᱟᱜ ᱚᱱᱠᱟ ᱟᱱᱟᱴ ᱮᱴᱠᱮᱴᱚᱬᱮ ᱦᱩᱭᱩᱜ ᱠᱟᱱᱟ ᱥᱮ ᱵᱟᱝᱟ? ᱟᱱᱟᱴ ᱮᱴᱠᱮᱴᱚᱬᱮ ᱵᱚᱞᱛᱮ ᱫᱚ ᱪᱮᱫᱠᱟᱞᱤᱧ ᱞᱟᱹᱭᱟ ᱱᱟᱦᱟᱜ, ᱦᱩᱭ ᱫᱚ ᱦᱩᱭᱩᱜ ᱠᱟᱱ ᱜᱮᱛᱟ ᱠᱚᱣᱟ, ᱮᱱᱛᱮ ᱨᱮᱦᱚᱸ ᱛᱚ ᱟᱹᱛᱩ ᱚᱲᱟᱜ ᱨᱮᱱ ᱜᱤᱫᱽᱨᱟᱹ ᱫᱚ ᱴᱷᱤᱠ ᱢᱚᱛᱚ ᱦᱟᱸᱜ ᱠᱷᱟᱱ ᱥᱠᱩᱞ ᱠᱚᱠᱚ ᱠᱩᱞᱮᱫ ᱠᱚ ᱨᱮᱦᱚᱸ ᱟᱹᱰᱤ ᱜᱟᱨᱡᱮᱱ ᱠᱚ ᱟᱭᱢᱟ ᱠᱚ ᱠᱩᱞᱤ ᱦᱤᱡᱩᱜᱼᱟ, ᱱᱚᱣᱟ ᱱᱚᱰᱮ ᱠᱚ ᱯᱟᱲᱦᱟᱣ ᱞᱮᱱᱠᱷᱟᱱ ᱯᱚᱨᱮᱛᱮ ᱚᱠᱟ ᱨᱮᱞᱮ ᱠᱩᱞ ᱠᱚᱣᱟ, ᱚᱱᱠᱟᱱᱟᱜ ᱮᱴᱠᱮᱴᱚᱬᱮ ᱦᱮᱡ ᱞᱮᱱᱟ᱾ ᱛᱚᱵᱮ ᱱᱮᱛᱟᱨ ᱫᱚ ᱵᱟᱝ ᱦᱩᱭᱩᱜ ᱠᱟᱱᱟ ᱚᱱᱠᱟᱱᱟᱜ ᱫᱚ᱾ ᱱᱚᱜᱼᱚᱭ ᱡᱮ ᱟᱹᱰᱤ ᱫᱤᱱ ᱠᱷᱚᱱ ᱱᱤᱛᱚᱜ ᱫᱚ ᱠᱳᱨᱳᱱᱟ ᱥᱮ ᱠᱳᱵᱷᱤᱰ ᱟᱹᱨᱤ ᱨᱮ ᱢᱮᱱᱟᱜ ᱵᱚᱱᱟ, ᱡᱮ ᱥᱠᱩᱞ ᱠᱚ ᱴᱷᱤᱠ ᱴᱷᱟᱠ ᱵᱟᱝ ᱦᱩᱭᱩᱜ ᱠᱟᱱᱟ, ᱢᱟᱱᱮ ᱞᱚᱠᱰᱟᱣᱩᱱ, ᱩᱱᱠᱩ ᱜᱤᱫᱽᱨᱟᱹ ᱠᱚ ᱱᱤᱛᱚᱜ ᱪᱮᱫ ᱞᱮᱠᱟ ᱢᱮᱱᱟᱜ ᱠᱚᱣᱟ? ᱟᱫᱚ ᱜᱤᱫᱽᱨᱟᱹ ᱠᱚᱫᱚ ᱱᱟᱦᱟᱜ ᱪᱮᱫ ᱞᱮᱠᱟ ᱠᱚ ᱢᱮᱱᱟᱜ ᱠᱚᱣᱟ, ᱚᱱᱟ ᱫᱚ ᱪᱤᱠᱟᱹᱛᱤᱧ ᱞᱟᱹᱭ ᱫᱟᱲᱮᱭᱟᱜᱼᱟ? ᱟᱹᱞᱤᱧ ᱫᱚ ᱵᱟᱹᱞᱤᱧ ᱥᱮᱱ ᱵᱟᱲᱟᱜ ᱠᱟᱱᱟ ᱛᱚ ᱥᱠᱩᱞ ᱠᱚ, ᱢᱟᱡᱷᱮ ᱢᱟᱡᱷᱮ ᱥᱮᱱ ᱦᱩᱭᱩᱜ ᱠᱟᱱ ᱨᱮᱦᱚᱸ ᱜᱤᱫᱽᱨᱟᱹ ᱠᱚ ᱥᱟᱞᱟᱜ ᱢᱟ ᱥᱟᱠᱠᱷᱟᱛ ᱠᱚ ᱵᱟᱝ ᱦᱩᱭᱩᱜ ᱠᱟᱱᱟ᱾ ᱦᱮᱸ᱾ ᱟᱫᱚ ᱜᱤᱫᱽᱨᱟᱹᱣᱟᱜ ᱠᱷᱚᱵᱚᱨ ᱫᱚ ᱵᱟᱹᱞᱤᱧ ᱞᱟᱹᱭ ᱫᱟᱲᱮᱭᱟᱜᱼᱟ᱾ ᱟᱫᱚ ᱩᱱᱠᱩ ᱜᱤᱫᱽᱨᱟᱹ ᱛᱚ ᱥᱠᱩᱞ ᱦᱮᱡ ᱫᱚ ᱵᱟᱨᱚᱱ ᱜᱮᱭᱟ ᱱᱚᱣᱟ ᱞᱚᱠᱰᱟᱣᱩᱱ ᱠᱷᱟᱹᱛᱤᱨ, ᱥᱩᱫᱷᱩ ᱜᱟᱨᱡᱮᱱ ᱠᱚ ᱥᱟᱶ ᱞᱮ ᱧᱟᱯᱟᱢ ᱠᱟᱱᱟ᱾ ᱟᱫᱚ ᱜᱤᱫᱽᱨᱟᱹᱣᱟᱜ ᱠᱷᱚᱵᱚᱨ ᱫᱚ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱩᱱᱠᱩ ᱜᱟᱨᱡᱮᱱ ᱠᱚ ᱪᱮᱫ ᱠᱚ ᱞᱟᱹᱭᱫᱟ, ᱡᱟᱦᱟᱱᱟᱜ ᱵᱟᱠᱚ ᱢᱮᱱᱟ ᱱᱚᱝᱠᱟ? ᱜᱟᱨᱡᱮᱱ ᱠᱚᱠᱚ ᱢᱮᱱᱮᱫᱼᱟ ᱡᱮ ᱱᱚᱰᱮ ᱫᱚ ᱚᱱᱠᱟᱱᱟᱜ ᱥᱟᱱᱛᱟᱲ ᱫᱤᱫᱤᱢᱩᱱᱤ ᱠᱚ ᱢᱟᱥᱴᱟᱨ ᱠᱚ ᱵᱟᱹᱱᱩᱜ ᱠᱚᱣᱟ, ᱜᱤᱫᱽᱨᱟᱹ ᱠᱚ ᱛᱚ ᱮᱴᱠᱮᱴᱚᱬᱮ ᱠᱟᱱᱟ, ᱪᱤᱠᱟᱹ ᱛᱮᱞᱮ ᱯᱟᱲᱦᱟᱣ ᱠᱚᱣᱟ, ᱟᱞᱮ ᱢᱟ ᱵᱟᱞᱮ ᱵᱟᱰᱟᱭᱟ᱾ ᱟᱫᱚ ᱮᱴᱠᱮᱴᱚᱬᱮᱜ ᱠᱟᱱ ᱨᱮᱦᱚᱸ ᱱᱚᱜᱼᱚᱭ ᱥᱟᱺᱜᱤᱧ ᱦᱚᱨ ᱠᱟᱱᱟ, ᱪᱤᱠᱟᱹᱛᱮ ᱥᱮᱱ ᱠᱟᱛᱮᱢ ᱯᱟᱲᱦᱟᱣ ᱠᱚᱣᱟ ᱱᱟᱦᱟᱜ᱾ ᱟᱨ ᱟᱯᱮᱭᱟᱜ ᱫᱚ ᱥᱟᱱᱛᱟᱲᱤ ᱡᱟᱦᱟᱸ ᱥᱠᱩᱞ ᱠᱟᱱᱟ, ᱚᱱᱟ ᱫᱚ ᱠᱤ ᱟᱯᱮᱭᱟᱜ ᱢᱤᱰᱤᱭᱟᱢ ᱥᱠᱩᱞ ᱠᱟᱱ ᱛᱟᱯᱮᱭᱟ, ᱥᱟᱱᱛᱟᱲᱤ ᱢᱤᱰᱤᱭᱟᱢ ᱥᱠᱩᱞ ᱠᱟᱱ ᱛᱟᱯᱮᱭᱟ? ᱟᱞᱮ ᱫᱚ ᱥᱟᱱᱛᱟᱲᱤ ᱢᱤᱰᱤᱭᱟᱢ ᱥᱠᱩᱞ ᱠᱟᱱ ᱛᱟᱞᱮᱭᱟ᱾ ᱟᱪᱪᱷᱟ, ᱚᱸᱰᱮ ᱡᱮ ᱱᱚᱜᱼᱚᱭ ᱥᱚᱨᱚᱥᱚᱛᱤ ᱵᱚᱸᱜᱟ ᱠᱚ ᱡᱟᱦᱟᱸ ᱞᱮᱠᱟ ᱦᱩᱭᱩᱜᱼᱟ, ᱚᱸᱰᱮ ᱫᱚ ᱱᱤᱛᱚᱜ ᱫᱚ ᱪᱮᱫ ᱵᱚᱸᱜᱟ ᱵᱩᱨᱩ ᱦᱩᱭᱩᱜ ᱠᱟᱱᱟ ᱚᱸᱰᱮ ᱫᱚ? ᱱᱤᱛᱚᱜ ᱫᱚ ᱵᱚᱸᱜᱟ ᱵᱩᱨᱩ ᱫᱚ ᱪᱮᱫ ᱦᱚᱸ ᱵᱟᱝ ᱦᱩᱭᱩᱜ ᱠᱟᱱᱟ, ᱥᱩᱫᱷᱩ ᱚᱱᱮ ᱜᱩᱨᱩ ᱜᱚᱢᱠᱮ ᱡᱟᱱᱟᱢ ᱢᱟᱦᱟ ᱠᱚ ᱯᱟᱞᱚᱱ ᱵᱟᱲᱟ ᱦᱩᱭ ᱟᱠᱟᱱᱟ ᱟᱹᱞᱤᱧᱟᱜ ᱛᱟᱦᱮᱸ ᱵᱤᱫᱟᱹᱞ ᱨᱮᱫᱚ᱾ ᱟᱨ ᱞᱟᱦᱟᱛᱮ ᱡᱮᱢᱚᱱ ᱥᱚᱨᱚᱥᱚᱛᱤ ᱯᱩᱡᱟᱹ ᱠᱚ ᱦᱩᱭ ᱠᱚᱜᱼᱟ, ᱱᱮᱛᱟᱨ ᱫᱚ ᱢᱤᱰᱤᱭᱟᱢ ᱠᱟᱱ ᱠᱷᱟᱹᱛᱤᱨ ᱚᱱᱟ ᱫᱚᱞᱮ ᱵᱚᱱᱫᱚ ᱟᱠᱟᱫᱟ, ᱵᱟᱞᱮ ᱦᱚᱪᱚᱣᱟᱜ ᱠᱟᱱᱟ᱾ ᱜᱩᱨᱩ ᱜᱚᱢᱠᱮ ᱡᱟᱱᱟᱢ ᱢᱟᱦᱟ ᱯᱮ ᱢᱟᱱᱟᱣ ᱮᱫᱟ, ᱟᱨ ᱚᱱᱠᱟ ᱦᱩᱞ ᱢᱟᱦᱟ ᱠᱚ, ᱵᱟᱝᱠᱷᱟᱱ ᱯᱟᱹᱨᱥᱤ ᱡᱤᱛᱠᱟᱹᱨ ᱢᱟᱦᱟ ᱠᱚ, ᱚᱱᱟ ᱠᱚᱫᱚ ᱦᱩᱭᱩᱜ ᱠᱟᱱᱟ ᱥᱮ ᱵᱟᱝᱟ? ᱚᱱᱟ ᱠᱚᱫᱚ ᱥᱠᱩᱞ ᱪᱚᱞᱟᱠᱟᱞᱤᱱ ᱫᱚ ᱵᱟᱞᱮ ᱧᱟᱢ ᱟᱠᱟᱫᱟ ᱱᱟᱦᱟᱜ, ᱪᱷᱩᱴᱤ ᱢᱩᱫᱽ ᱨᱮᱜᱮ ᱯᱟᱲᱟᱣ ᱟᱠᱟᱱᱟ ᱥᱮ, ᱟᱫᱚ ᱢᱤᱫ ᱫᱷᱟᱣ ᱟᱹᱣᱨᱤ ᱞᱮ ᱢᱟᱱᱟᱣᱟ ᱦᱩᱞ ᱫᱤᱵᱚᱥ ᱫᱚ ᱠᱤᱝᱵᱟ ᱯᱟᱹᱨᱥᱤ ᱡᱤᱛᱠᱟᱹᱨ ᱢᱟᱦᱟ, ᱚᱱᱟ ᱠᱚᱫᱚ ᱟᱹᱣᱨᱤ ᱞᱮ ᱢᱟᱱᱟᱣᱟ ᱢᱤᱫ ᱫᱷᱟᱣ᱾ ᱚᱱᱟ ᱠᱚᱫᱚ ᱦᱟᱸᱜ ᱟᱹᱣᱨᱤ ᱯᱮ ᱢᱟᱱᱟᱣᱟ? ᱵᱟᱝ᱾ ᱟᱨ ᱚᱸᱰᱮ ᱛᱚ ᱦᱳᱥᱴᱮᱞ ᱛᱟᱦᱮᱱ ᱠᱟᱱᱟ, ᱩᱱᱠᱩ ᱦᱳᱥᱴᱮᱞ ᱨᱮ ᱜᱤᱫᱽᱨᱟᱹ ᱠᱤ ᱡᱷᱚᱛᱚ ᱜᱮ ᱛᱟᱦᱮᱱ ᱠᱟᱱᱟ ᱠᱚ ᱦᱳᱥᱴᱮᱞ ᱨᱮ? ᱥᱟᱺᱜᱤᱧ ᱜᱤᱫᱽᱨᱟᱹ ᱠᱚᱫᱚ ᱠᱚ ᱛᱟᱦᱮᱱ ᱠᱟᱱᱟ, ᱟᱫᱚ ᱟᱹᱛᱩ ᱠᱚᱨᱮᱱ ᱦᱚᱸ ᱜᱤᱫᱽᱨᱟᱹ ᱠᱚ ᱛᱟᱦᱮᱱᱟ ᱛᱚ, ᱟᱫᱚ ᱩᱱᱠᱩ ᱫᱚ ᱚᱲᱟᱜ ᱦᱳᱥᱴᱮᱞ ᱚᱱᱠᱟ ᱦᱮᱡ ᱥᱮᱱᱚᱜ ᱟᱠᱚ ᱟᱨᱠᱤ, ᱛᱟᱦᱮᱸ ᱫᱚᱠᱚ ᱛᱟᱦᱮᱱᱟ ᱟᱹᱭᱩᱵ ᱵᱮᱲᱟ ᱫᱚ᱾ ᱟᱫᱚ ᱟᱹᱛᱩ ᱨᱮᱱ ᱠᱚ ᱛᱟᱦᱮᱱᱟ ᱠᱤᱪᱷᱩ ᱟᱨ ᱵᱟᱭᱨᱮ ᱨᱮᱱ ᱠᱤᱪᱷᱩ, ᱚᱱᱠᱟ ᱠᱟᱛᱮᱫ ᱠᱚ ᱛᱟᱦᱮᱱᱟ᱾ ᱟᱨ ᱚᱱᱟ ᱠᱚᱨᱮᱱ ᱜᱟᱨᱡᱮᱱ ᱠᱚ ᱵᱟᱠᱚ ᱢᱮᱱᱫᱟ ᱡᱮ ᱱᱚᱣᱟ ᱦᱟᱯᱮᱱ ᱫᱤᱱ ᱨᱮ ᱱᱚᱣᱟ ᱥᱟᱱᱛᱟᱲᱤ ᱛᱮᱯᱮ ᱯᱟᱲᱦᱟᱣᱮᱫ ᱠᱚᱣᱟ, ᱦᱟᱯᱮᱱ ᱫᱤᱱ ᱨᱮ ᱪᱮᱫ ᱦᱩᱭᱩᱜᱼᱟ ᱥᱟᱱᱛᱟᱲᱤ ᱯᱟᱹᱨᱥᱤ ᱨᱮᱱᱟᱜ ᱦᱟᱞᱚᱛ, ᱚᱱᱠᱟ ᱡᱟᱦᱟᱱᱟᱜ ᱠᱩᱠᱞᱤ ᱠᱚ ᱵᱟᱝ ᱨᱟᱠᱟᱵ ᱠᱟᱱᱟ? ᱵᱟᱝᱟ, ᱚᱸᱰᱮᱱ ᱜᱟᱨᱡᱮᱱ ᱠᱚᱫᱚ ᱱᱚᱣᱟ ᱠᱩᱠᱞᱤ ᱫᱚ ᱵᱟᱠᱚ ᱫᱚᱦᱚᱭᱮᱫᱟ᱾ ᱩᱱᱠᱩ ᱫᱚ ᱯᱟᱹᱛᱭᱟᱹᱣ ᱢᱮᱱᱟᱜ ᱛᱟᱠᱚᱣᱟ ᱡᱮ ᱥᱟᱱᱛᱟᱲᱤ ᱛᱮᱞᱮ ᱯᱟᱲᱦᱟᱣᱮᱫ ᱠᱚ ᱛᱟᱞᱮᱭᱟ, ᱢᱟᱱᱮ ᱵᱷᱚᱵᱤᱥᱥᱚᱛ ᱢᱮᱱᱟᱜ ᱛᱟᱞᱮᱭᱟ᱾ ᱛᱟᱦᱚᱞᱮ ᱚᱸᱰᱮ ᱯᱨᱟᱨᱛᱷᱚᱱᱟ ᱫᱚ ᱪᱮᱫ ᱦᱩᱭᱩᱜᱼᱟ, ᱥᱟᱱᱛᱟᱲᱤ ᱛᱮ ᱥᱮ ᱵᱟᱝᱞᱟ ᱛᱮ? ᱥᱟᱱᱛᱟᱲᱤ ᱛᱮᱜᱮ ᱯᱨᱟᱨᱛᱷᱚᱱᱟ᱾ ᱚᱠᱟᱴᱟᱜ ᱥᱮᱨᱮᱧ ᱯᱮ ᱯᱨᱟᱨᱛᱷᱚᱱᱟᱭᱟ, ᱚᱠᱟᱴᱟᱜ ᱯᱨᱟᱨᱛᱷᱚᱱᱟ? ᱚᱞ ᱢᱮᱱᱟᱜ ᱛᱟᱢᱟ, ᱨᱚᱲ ᱢᱮᱱᱟᱜ ᱛᱟᱢᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱜᱩᱨᱩ ᱜᱚᱢᱠᱮᱭᱟᱜ? ᱦᱮᱸ, ᱜᱩᱨᱩ ᱜᱚᱢᱠᱮᱭᱟᱜ ᱥᱮᱨᱮᱧ᱾ ᱟᱨ ᱚᱸᱰᱮᱱ ᱠᱚ ᱜᱤᱫᱽᱨᱟᱹ ᱠᱚ ᱢᱩᱫᱽᱨᱮ, ᱢᱟᱱᱮ, ᱛᱮᱦᱮᱧ ᱡᱟᱦᱟᱸ ᱞᱮᱠᱟ ᱧᱮᱞᱚᱜ ᱠᱟᱱᱟ ᱡᱮ ᱩᱱᱠᱩ ᱠᱩᱥᱤ ᱨᱟᱹᱥᱠᱟᱹ ᱦᱚᱸ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱨᱮ ᱟᱹᱰᱤ ᱜᱮ ᱨᱟᱹᱥᱠᱟᱹ ᱧᱮᱞᱚᱜ ᱠᱟᱱ ᱛᱟᱠᱚᱣᱟ, ᱥᱮ ᱪᱮᱫ ᱞᱮᱠᱟ? ᱦᱮᱸ, ᱟᱹᱰᱤ ᱜᱮ ᱨᱟᱹᱥᱠᱟᱹ ᱧᱮᱞᱚᱜ ᱠᱟᱱ ᱛᱟᱠᱚᱣᱟ᱾ ᱢᱟᱱᱚᱛᱤᱭᱟᱹ ᱢᱟᱪᱮᱛᱟᱹᱱᱤ, ᱟᱢᱟᱜ ᱧᱩᱛᱩᱢ ᱫᱚ ᱪᱮᱫ? ᱫᱮᱵᱤ ᱢᱟᱱᱰᱤ᱾ ᱥᱠᱩᱞ ᱨᱮᱱᱟᱜ ᱧᱩᱛᱩᱢ? ᱥᱠᱩᱞ ᱫᱚ ᱠᱚᱢᱚᱨᱵᱟᱸᱫᱷ ᱯᱨᱟᱭᱢᱟᱨᱤ ᱥᱠᱩᱞ ᱟᱨ ᱵᱞᱚᱠ ᱫᱚ ᱥᱟᱞᱵᱚᱱᱤ᱾ ᱪᱟᱞᱟᱣᱮᱱ 2 ᱥᱮᱯᱴᱮᱢᱵᱚᱨ 2021 ᱦᱤᱞᱳᱜ ᱡᱷᱟᱲᱠᱷᱚᱸᱰ ᱯᱚᱱᱚᱛ ᱨᱮᱱᱟᱜ ᱯᱟᱹᱠᱩᱲ ᱡᱮᱞᱟ ᱢᱚᱦᱮᱥᱯᱩᱨ ᱫᱮᱣᱯᱩᱨ ᱨᱮ ᱫᱩᱯᱲᱩᱵ ᱦᱩᱭ ᱮᱱᱟ᱾ ᱱᱚᱣᱟ ᱫᱩᱯᱲᱩᱵ ᱨᱮ ᱜᱟᱯᱟᱞᱢᱟᱨᱟᱣ ᱨᱟᱠᱟᱵ ᱮᱱᱟ ᱫᱮᱣᱜᱷᱚᱨ ᱮᱭᱟᱨᱯᱳᱨᱴ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱫᱚᱦᱚᱭ ᱨᱮᱱᱟᱜ SPT CNT act ᱯᱮᱥᱟ ᱠᱟᱹᱱᱩᱱ ᱤᱫᱤ ᱠᱟᱛᱮ᱾ ᱡᱷᱟᱲᱠᱷᱚᱸᱰ ᱥᱚᱨᱠᱟᱨ ᱡᱟᱦᱟᱸ ᱫᱚᱭ ᱜᱚᱴᱟ ᱟᱠᱟᱫ ᱫᱮᱣᱜᱷᱚᱨ ᱮᱭᱟᱨᱯᱳᱨᱴ ᱨᱮᱱᱟᱜ ᱧᱩᱛᱩᱢ ᱵᱟᱵᱟ ᱵᱳᱭᱫᱚᱱᱟᱛᱷ ᱫᱷᱟᱢ, ᱱᱚᱣᱟ ᱧᱩᱛᱩᱢ ᱤᱫᱤ ᱠᱟᱛᱮ ᱡᱷᱟᱲᱠᱷᱚᱸᱰ ᱨᱮᱱ ᱛᱟᱢᱟᱢ ᱟᱹᱫᱤᱵᱟᱹᱥᱤ ᱥᱟᱱᱛᱟᱞ ᱠᱚ ᱵᱤᱨᱳᱫᱷ ᱮᱫ ᱠᱟᱱᱟ᱾ ᱦᱩᱞᱜᱟᱹᱨᱤᱭᱟᱹ ᱠᱚᱣᱟᱜ ᱢᱟᱭᱟᱢ ᱚᱠᱟ ᱚᱛ ᱦᱟᱥᱟ ᱪᱮᱛᱟᱱ ᱡᱚᱨᱚ ᱞᱮᱱ, ᱢᱮᱱᱮᱛ ᱫᱚ ᱡᱷᱟᱲᱠᱷᱚᱸᱰ ᱯᱚᱱᱚᱛ ᱨᱮ ᱦᱟᱞᱮ ᱵᱮᱱᱟᱣ ᱟᱠᱟᱱ ᱫᱮᱣᱜᱷᱚᱨ ᱮᱭᱟᱨᱯᱳᱨᱴ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱛᱮ ᱪᱷᱟᱹᱴᱭᱟᱹᱨ ᱥᱚᱫᱚᱨ ᱦᱩᱭᱩᱜᱼᱟ᱾ ᱢᱩᱰᱩ ᱢᱩᱰᱩ ᱡᱩᱞᱩᱜ ᱠᱟᱱ ᱵᱩᱨᱥᱤ ᱥᱮᱸᱜᱮᱞ ᱞᱮᱠᱟ ᱵᱟᱹᱭ ᱵᱟᱹᱭᱛᱮ ᱜᱚᱴᱟ ᱡᱷᱟᱲᱠᱷᱚᱸᱰ ᱯᱚᱱᱚᱛ ᱨᱮᱱᱟᱜ ᱠᱚᱱᱟ ᱠᱚᱱᱟ ᱠᱚ ᱵᱤᱨᱳᱫᱷ ᱮᱫ ᱠᱟᱱᱟ᱾ ᱫᱟᱨᱟᱭ ᱠᱟᱱ ᱫᱤᱱ ᱚᱢᱚᱨ ᱥᱚᱦᱤᱫ ᱥᱤᱫᱩ ᱠᱟᱹᱱᱦᱩ ᱢᱩᱨᱢᱩ ᱧᱩᱛᱩᱢ ᱛᱮ ᱵᱟᱝ ᱪᱷᱟᱹᱴᱭᱟᱹᱨ ᱞᱮᱱᱠᱷᱟᱱ ᱥᱮᱸᱜᱮᱞ ᱥᱟᱢᱵᱲᱟᱣ ᱫᱚ ᱢᱩᱥᱠᱤᱞ ᱟᱱᱟᱜ ᱦᱩᱭ ᱜᱚᱛᱮᱜ ᱞᱮᱠᱟ ᱟᱴᱠᱟᱨᱚᱜ ᱠᱟᱱᱟ᱾ ᱯᱮᱱᱮ ᱥᱚᱝᱜᱚᱴᱷᱚᱱ ᱨᱮᱱᱟᱜ ᱠᱟᱹᱢᱤ ᱦᱚᱨᱟ ᱠᱚᱫᱚ ᱢᱤᱫ ᱞᱮᱠᱟᱱ ᱜᱮᱭᱟ, ᱚᱱᱟ ᱠᱷᱟᱹᱛᱤᱨ ᱟᱹᱰᱤ ᱚᱠᱛᱚ ᱢᱤᱫ ᱛᱮ ᱜᱟᱞᱚᱪ ᱨᱮᱱᱟᱜ ᱟᱨ ᱠᱟᱹᱢᱤ ᱦᱚᱨᱟ ᱠᱚ ᱞᱟᱦᱟ ᱤᱫᱤᱭᱮᱫ ᱠᱟᱱᱟ᱾ ᱢᱮᱱᱮᱛ ᱫᱚ ᱥᱟᱱᱛᱟᱞ ᱯᱟᱨᱜᱟᱱᱟ ᱦᱩᱞ ᱥᱚᱢᱤᱛᱤ, ᱢᱟᱹᱡᱷᱤ ᱯᱟᱨᱜᱟᱱᱟ ᱞᱟᱦᱟᱱᱛᱤ ᱵᱟᱭᱥᱤ ᱯᱟᱹᱠᱩᱲ ᱟᱨ ᱥᱟᱱᱛᱟᱞ ᱯᱟᱨᱜᱟᱱᱟ ᱡᱟᱜᱽᱣᱟᱨ ᱵᱟᱭᱥᱤ᱾ ᱪᱟᱞᱟᱣᱮᱱ 2 ᱥᱮᱯᱴᱮᱢᱵᱚᱨ 2021 ᱦᱤᱞᱳᱜ ᱦᱚᱸ ᱯᱮᱱᱮ ᱥᱚᱝᱜᱚᱴᱷᱚᱱ ᱨᱮᱱ ᱨᱟᱹᱥᱤᱭᱟᱹ ᱠᱚ ᱛᱟᱦᱮᱸ ᱞᱮᱱᱟ, ᱚᱠᱟᱨᱮ ᱟᱹᱫᱤᱵᱟᱹᱥᱤ ᱥᱟᱱᱛᱟᱞ ᱠᱚ ᱚᱛ ᱦᱟᱥᱟ ᱠᱚ ᱨᱮᱡ ᱦᱚᱪᱚᱜ ᱠᱟᱱ, ᱩᱱᱠᱩ ᱵᱟᱧᱪᱟᱣ ᱟᱨ ᱚᱠᱟ ᱞᱮᱠᱟᱨᱮ ᱞᱟᱹᱲᱦᱟᱹᱭ ᱞᱮᱱᱠᱷᱟᱱ ᱟᱞᱜᱟᱛᱮ ᱠᱟᱹᱢᱤ ᱯᱩᱨᱟᱹᱜᱼᱟ, ᱚᱱᱟ ᱤᱫᱤ ᱠᱟᱛᱮᱫ ᱜᱟᱹᱦᱤᱨ ᱛᱮ ᱜᱟᱞᱚᱪ ᱦᱩᱭ ᱮᱱᱟ᱾ ᱚᱱᱟ ᱫᱩᱯᱲᱩᱵ ᱨᱮ ᱞᱟᱥᱮᱨ ᱦᱟᱛᱟᱝ ᱟᱱ ᱠᱚ ᱥᱮᱴᱮᱨ ᱞᱮᱱᱟ ᱥᱨᱤ ᱯᱨᱮᱢᱪᱟᱸᱫᱽ ᱢᱩᱨᱢᱩ, ᱱᱚᱨᱮᱥ ᱢᱩᱨᱢᱩ, ᱢᱟᱨᱮ ᱵᱤᱫᱷᱟᱭᱚᱠ ᱢᱚᱝᱜᱚᱞ ᱥᱤᱝ, ᱯᱚᱱᱰᱤᱛ ᱨᱚᱜᱷᱩᱱᱟᱛᱷ ᱢᱩᱨᱢᱩ ᱵᱚᱝᱥᱚᱫᱷᱚᱨ ᱵᱷᱤᱢᱣᱟᱨ ᱢᱩᱨᱢᱩ, ᱮᱞ.ᱮᱢ ᱣᱟᱨ, ᱥᱩᱨᱮᱱᱫᱨᱚ ᱴᱩᱰᱩ ᱮᱢᱟᱱ ᱠᱚ᱾ ᱡᱷᱟᱲᱠᱷᱚᱸᱰ ᱯᱟᱹᱠᱩᱲ ᱨᱮᱱᱟᱜ ᱢᱚᱦᱮᱥᱯᱩᱨ ᱫᱮᱣᱯᱩᱨ ᱠᱷᱚᱱ ᱥᱟᱹᱜᱩᱱ ᱠᱷᱚᱵᱚᱨᱤᱭᱟᱹ ᱵᱟᱵᱩᱫᱷᱚᱱ ᱢᱩᱨᱢᱩ᱾ अभियान जिंदाबाद। जिंदाबाद, जिंदाबाद। सिद्धू कान्हू चांद भैरव अमर रहे। अमर रहे, अमर रहे। सिद्धू कान्हू चांद भैरव अमर रहे। अमर रहे, अमर रहे। सिद्धू कान्हू चांद भैरव अमर रहे। अमर रहे, अमर रहे। झारखंड को बचाना है। बचाना है, बचाना है। झारखंड को बचाना है। बचाना है, बचाना है। शायद बहुत जल्द ही घोषणा होगी इसके लिए। तो इसके लिए आपके तरफ से माने क्या पहल है कि उसको किस तरह से रोका जाए या उसको नहीं होने दिया जाए? देखिए, झारखंड सरकार ने जो पंचायती राज नियमावली बनाई है 2001, उस नियमावली में बहुत सारी खामियां हैं। और एक बात बहुत स्पष्ट है, जब पेशा कानून बना था 96 में, तो उसमें ये स्पष्ट किया था कि अगर एक साल तक सरकार ᱟᱵᱚ ᱞᱮᱠᱟᱛᱮ ᱡᱟᱦᱟᱸ ᱯᱚᱨᱚᱢᱯᱚᱨᱟ ᱢᱮᱱᱟᱜᱼᱟ, ᱴᱨᱮᱰᱤᱥᱚᱱ, ᱚᱱᱟ ᱞᱮᱠᱟᱛᱮ ᱵᱚᱱ ᱥᱟᱥᱚᱱᱟ᱾ ᱟᱵᱚᱣᱟᱜ ᱡᱟᱦᱟᱸ ᱜᱮ ᱥᱚᱢᱚᱥᱥᱟ ᱢᱮᱱᱟᱜᱼᱟ, 1874 ᱨᱮ ᱠᱟᱹᱱᱩᱱ ᱛᱟᱦᱮᱸ ᱠᱟᱱᱟ᱾ ᱟᱨ ᱚᱱᱟ ᱟᱫᱷᱟᱨ ᱛᱮᱜᱮ ᱚᱱᱟ ᱢᱮᱱ ᱠᱮᱫᱟ, ᱛᱷᱚᱲᱟ ᱟᱝᱨᱮᱡᱤ ᱵᱚᱞ ᱨᱮ, certain degree of autonomy accorded to the people of this area, the tribal people, to regulate their affairs according to their tradition and customs. ᱟᱠᱚ ᱞᱮᱠᱟ ᱛᱮᱜᱮ ᱡᱟᱦᱟᱸ ᱜᱮ ᱟᱠᱚᱣᱟᱜ ᱢᱟᱢᱞᱟ ᱠᱟᱱᱟ, ᱟᱠᱚ ᱞᱮᱠᱟ ᱛᱮᱠᱚ ᱥᱟᱥᱚᱱᱟ᱾ ᱯᱩᱨᱟᱹ ᱡᱷᱟᱲᱠᱷᱚᱸᱰ ᱯᱚᱱᱚᱛ ᱛᱟᱦᱮᱸ᱾ ᱟᱨ ᱚᱱᱟ ᱟᱫᱷᱟᱨ ᱛᱮᱜᱮ ᱥᱤᱰᱩᱞ ᱮᱨᱤᱭᱟ ᱵᱮᱱᱟᱣ ᱮᱱᱟ᱾ ᱟᱨ ᱚᱱᱟ ᱟᱫᱷᱟᱨ ᱛᱮᱜᱮ ᱥᱚᱝᱵᱤᱫᱷᱟᱱ ᱨᱮ ᱠᱚ ᱚᱞ ᱠᱮᱫᱟ ᱩᱱ ᱡᱚᱠᱷᱚᱱ 1874 ᱨᱮ᱾ ᱟᱨ 1874(1) ᱨᱮ ᱥᱤᱰᱩᱞ ᱮᱨᱤᱭᱟ ᱵᱮᱱᱟᱣ ᱮᱱᱟ, ᱟᱨ ᱚᱱᱟ ᱫᱚ 244(1), ᱚᱱᱟ ᱠᱚ ᱚᱞ ᱫᱟᱲᱮᱭᱟᱜᱼᱟ ᱡᱟᱦᱟᱸᱭ ᱠᱚ ᱚᱞ ᱫᱟᱲᱮᱭᱟᱜᱼᱟ ᱚᱱᱟ ᱯᱮᱯᱟᱨ᱾ ᱚᱱᱟ ᱪᱮᱫ ᱮ ᱢᱮᱱ ᱮᱫᱟ? ᱚᱱᱟᱭ ᱢᱮᱱ ᱮᱫᱟ, ᱱᱚᱣᱟ ᱫᱚ ᱯᱟᱸᱪᱣᱤ ᱚᱱᱩᱥᱩᱪᱤ, ᱪᱷᱟᱴᱣᱤ ᱚᱱᱩᱥᱩᱪᱤ ᱢᱮᱱᱟᱜᱼᱟ᱾ ᱱᱚᱰᱮ ᱪᱩᱸᱠᱤ ᱟᱹᱫᱤᱵᱟᱹᱥᱤ ᱥᱟᱶᱛᱮ ᱮᱴᱟᱜ ᱦᱚᱲ ᱦᱚᱸ ᱢᱮᱱᱟᱜ ᱠᱚᱣᱟ, ᱚᱱᱟᱛᱮ ᱚᱱᱟ ᱞᱮᱠᱟᱛᱮ ᱯᱟᱸᱪᱣᱤ ᱚᱱᱩᱥᱩᱪᱤ ᱨᱮ ᱫᱚᱦᱚ ᱠᱟᱱᱟ᱾ ᱟᱨ ᱱᱚᱣᱟ ᱨᱮᱠᱚ ᱞᱟᱹᱭ ᱠᱮᱫᱟ, 244(1) ᱨᱮᱠᱚ ᱚᱞ ᱠᱮᱫᱟ᱾ ᱥᱟᱱᱛᱟᱲ ᱫᱚ ᱨᱟᱹᱥᱠᱟᱹ ᱨᱩᱥᱤᱠᱟ ᱡᱟᱹᱛᱤ ᱠᱟᱱᱟ ᱵᱚ, ᱟᱨ ᱱᱚᱣᱟ ᱜᱩᱱ ᱫᱚ ᱥᱟᱱᱛᱟᱲ ᱦᱚᱯᱚᱱᱟᱜ ᱫᱚ ᱡᱟᱱᱟᱢ ᱥᱟᱞᱟᱜ ᱜᱩᱱ᱾ ᱥᱟᱱᱛᱟᱲ ᱢᱟᱱᱮ ᱜᱮ ᱯᱟᱞᱮᱱ ᱨᱩᱥᱤᱠᱟ ᱜᱟᱭᱟᱱᱦᱟᱨ, ᱟᱨ ᱟᱵᱚ ᱥᱟᱱᱛᱟᱲ ᱦᱚᱯᱚᱱ ᱵᱟᱝᱠᱷᱟᱱ ᱵᱟᱝ ᱥᱟᱹᱠᱷᱤ ᱥᱚᱵᱷᱟ ᱟᱠᱟᱱᱟ ᱦᱟᱱᱮ ᱨᱟᱡᱽ ᱨᱟᱡᱟ ᱟᱢᱚᱞ ᱠᱷᱚᱱ ᱯᱟᱛᱟ ᱯᱚᱨᱚᱵᱽ ᱨᱮ ᱩᱱᱫᱚ, ᱟᱨ ᱱᱮᱛᱟᱨ ᱟᱵᱚᱱᱟᱜ ᱵᱟᱦᱟ ᱥᱚᱦᱨᱟᱭ ᱯᱟᱛᱟ ᱯᱚᱨᱚᱵᱽ ᱨᱮᱢᱟ ᱢᱮᱱᱟᱜ ᱜᱮ᱾ ᱨᱟᱡᱽᱟᱹᱨᱤ ᱫᱚᱞᱟᱜ ᱢᱤᱴᱤᱝ ᱢᱤᱪᱷᱤᱞ, ᱱᱮᱛᱟ ᱢᱚᱱᱛᱨᱤ ᱫᱟᱨᱟᱢ, ᱫᱮᱠᱳ ᱵᱚᱸᱜᱟ ᱵᱩᱨᱩ ᱨᱮ, ᱵᱚᱸᱜᱟ ᱵᱷᱟᱥᱟᱱ ᱨᱮ ᱥᱟᱱᱛᱟᱲ ᱮᱱᱮᱡ ᱫᱚᱞ ᱠᱚᱣᱟᱜ ᱠᱚᱫᱚᱨ ᱡᱟᱹᱥᱛᱤ ᱟᱠᱟᱱᱟ᱾ ᱦᱟᱞᱮ ᱦᱟᱞᱮ ᱯᱚᱥᱪᱤᱢ ᱵᱚᱝᱜᱚ ᱥᱚᱨᱠᱟᱨᱟᱜ ᱫᱩᱣᱟᱨᱮ ᱥᱚᱨᱠᱟᱨ ᱯᱨᱚᱠᱚᱞᱯᱚ ᱨᱮᱦᱚᱸ ᱥᱟᱱᱛᱟᱲ ᱥᱤᱞᱯᱤ ᱠᱚ ᱰᱟᱠ ᱯᱟᱲᱟᱣ ᱟᱠᱟᱱᱟ, ᱱᱮᱣᱛᱟ ᱠᱚ ᱧᱟᱢ ᱟᱠᱟᱫᱟ᱾ ᱵᱟᱸᱠᱩᱲᱟ ᱡᱮᱞᱟ ᱨᱮᱱᱟᱜ ᱵᱤᱥᱱᱩᱯᱩᱨ ᱢᱚᱦᱚᱠᱩᱢᱟ ᱨᱮ 31 ᱟᱜᱚᱥᱴ 2021 ᱢᱟᱹᱦᱤᱛ ᱦᱤᱞᱳᱜ ᱫᱩᱣᱟᱨᱮ ᱥᱚᱨᱠᱟᱨ ᱯᱨᱚᱠᱚᱞᱯᱚ ᱥᱟᱹᱜᱩᱱ ᱥᱟᱹᱨᱤ ᱞᱟᱹᱜᱤᱫ ᱥᱟᱱᱛᱟᱲ ᱨᱩᱥᱤᱠᱟ ᱠᱚᱣᱟᱜ ᱰᱟᱠ ᱯᱟᱲᱟᱣ ᱞᱮᱱᱟ᱾ ᱫᱮᱞᱟ, ᱚᱱᱟ ᱨᱮᱱᱟᱜ ᱢᱤᱫ ᱡᱷᱚᱞᱚᱠ ᱵᱚᱱ ᱟᱸᱡᱚᱢ ᱞᱮᱜᱮ᱾ অঞ্চলে দুয়ারে কর্মসূচি চলছে। এই দুয়ারে কর্মসূচিতে অংশগ্রহণ করেছেন বিষ্ণুপুর তথ্য সংস্কৃতি দপ্তর থেকে আগত অমিয় কৃষ্ণ সম্প্রদায়ের আদিবাসী নৃত্য। এখানে বিভিন্ন মানুষ পরিষেবা পাওয়ার জন্য এখানে এসেছেন। কেউ বা লক্ষ্মী ভাণ্ডার, কেউ বা স্টুডেন্ট ক্রেডিট কার্ড, কেউ বা কৃষক বন্ধু, বিভিন্ন প্রকল্পর মাধ্যমে তারা উপকৃত হচ্ছেন। এইখানে তথ্য সংস্কৃতি দপ্তর থেকে আগত মদনমোহনপুর গ্রাম পঞ্চায়েত, আয়োজনে মদনমোহনপুর গ্রাম পঞ্চায়েত, মদনমোহনপুর গ্রাম পঞ্চায়েত, কোতুলপুর পঞ্চায়েত সমিতি এবং বিডিও অফিসের সহযোগিতায়, মমতা বন্দ্যোপাধ্যায়ের অনুপ্রেরণায় মদনমোহনপুর অঞ্চলের সহযোগিতায় দুয়ারে সরকারের ক্যাম্প চলছে 31/8/2021। তাই এই যারা মানুষ এসেছেন, বিভিন্নভাবে উপকৃত হচ্ছেন, সমস্ত মানুষ উপকৃত হচ্ছেন এই দুয়ারে সরকারের আমলে। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾